ᱛᱚ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱛᱮᱦᱮᱧ ᱫᱚᱧ ᱞᱟᱹᱭ ᱯᱮᱭᱟ ᱡᱮ ᱵᱚᱞᱮ ᱟᱵᱚᱨᱮᱱ ᱦᱮᱢᱚᱱᱛ ᱥᱚᱨᱠᱟᱨ ᱡᱟᱦᱟᱸᱭ ᱢᱮᱱᱟᱭᱟ, ᱱᱩᱭ ᱦᱮᱢᱚᱱᱛ ᱥᱚᱨᱠᱟᱨ ᱛᱮᱦᱮᱧ ᱡᱟᱹᱯᱤᱫ ᱨᱮ ᱪᱮᱫᱟᱜ ᱢᱮᱱᱟᱭ ᱱᱤᱛ ᱫᱷᱟᱹᱨᱤᱡ, ᱱᱚᱣᱟ ᱜᱮᱵᱚᱱ ᱵᱟᱲᱟᱭᱟ᱾ ᱱᱤᱛ ᱦᱚᱸ ᱟᱵᱚ ᱪᱮᱛᱟᱱ ᱛᱮ ᱡᱟᱦᱟᱱᱟᱜ ᱨᱚᱲ ᱨᱮᱱᱟᱜ ᱫᱚᱨᱠᱟᱨ ᱠᱟᱱᱟ, ᱛᱚ ᱩᱱᱤ ᱱᱤᱛ ᱦᱚᱸ ᱪᱮᱫᱟᱜ ᱵᱟᱭ ᱨᱚᱲ ᱮᱫᱟ ᱡᱟᱦᱟᱱᱟᱜ? ᱱᱚᱣᱟ ᱜᱮ ᱛᱮᱦᱮᱧ ᱫᱚᱧ ᱞᱟᱹᱭ ᱟᱵᱚᱱᱟ᱾ ᱱᱚᱣᱟ ᱨᱮᱱᱟᱜ ᱠᱟᱨᱚᱱ ᱢᱮᱱᱟᱜᱼᱟ, ᱪᱮᱫᱟᱜ ᱵᱟᱭ ᱨᱚᱲᱮᱫ ᱠᱟᱱᱟ ᱟᱵᱚᱣᱟᱜ ᱵᱟᱨᱮᱛᱮ ᱥᱮ ᱡᱚᱞᱦᱟ ᱵᱤᱨᱳᱫᱷ ᱛᱮ ᱪᱮᱫᱟᱜ ᱵᱟᱭ ᱪᱟᱞᱟᱜ ᱠᱟᱱᱟ᱾ ᱱᱚᱣᱟ ᱵᱷᱤᱰᱤᱭᱳ ᱨᱮᱫᱚ ᱱᱚᱣᱟ ᱜᱮᱵᱚᱱ ᱵᱟᱲᱟᱭ ᱧᱟᱢ ᱫᱟᱲᱮᱭᱟᱜᱼᱟ᱾ ᱛᱚ ᱚᱱᱟᱛᱤᱧ ᱢᱮᱱᱫᱟ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱯᱮ, ᱠᱚᱢᱮᱱᱴ ᱯᱮ ᱟᱨ ᱥᱮᱭᱟᱨ ᱛᱟᱵᱚᱱ ᱯᱮ᱾ ᱦᱮᱸ, ᱥᱮᱭᱟᱨ ᱫᱚ ᱡᱟᱫᱟ ᱥᱮ ᱡᱟᱫᱟ ᱯᱮ ᱥᱮᱭᱟᱨᱟ ᱟᱨ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞ ᱜᱮᱭᱟ᱾ ᱛᱟᱦᱚᱞᱮ ᱠᱷᱟᱱ ᱜᱮᱯᱮ ᱵᱩᱡᱷᱟᱹᱣ ᱫᱟᱲᱮᱭᱟᱜᱼᱟ ᱡᱮ ᱤᱧ ᱵᱷᱤᱰᱤᱭᱳ ᱨᱮ ᱪᱮᱫ ᱤᱧ ᱢᱮᱱ ᱦᱚᱪᱚ ᱠᱟᱜᱼᱟ ᱟᱨ ᱪᱮᱫ ᱤᱧ ᱩᱫᱩᱜ ᱠᱟᱜ ᱯᱮᱭᱟ, ᱥᱟᱹᱨᱤᱧ ᱞᱟᱹᱭᱫᱟ ᱥᱮ ᱱᱟᱥᱮᱧ ᱞᱟᱹᱭᱫᱟ᱾ ᱡᱩᱫᱤ ᱱᱟᱥᱮ ᱥᱟᱹᱨᱤᱧ ᱞᱟᱹᱭᱮᱫ ᱠᱟᱱ ᱠᱷᱟᱡ, ᱚᱱᱟ ᱨᱮᱦᱚᱸ ᱯᱮ ᱠᱚᱢᱮᱱᱴ ᱤᱧᱟ, ᱟᱨ ᱱᱟᱥᱮᱧ ᱞᱟᱹᱭᱮᱫ ᱠᱷᱟᱱ, ᱵᱟᱹᱲᱤᱡ ᱵᱷᱩᱞᱤᱧ ᱞᱟᱹᱭᱮᱫ ᱠᱟᱱ ᱠᱷᱟᱱ, ᱛᱟᱦᱚᱞᱮ ᱚᱱᱟ ᱨᱮᱦᱚᱸ ᱯᱮ ᱠᱚᱢᱮᱱᱴ ᱤᱧᱟ ᱡᱮ ᱫᱟᱫᱟ ᱟᱢ ᱫᱚ ᱵᱷᱩᱞ ᱜᱮᱢ ᱨᱚᱲᱮᱫ ᱠᱟᱱᱟ᱾ ᱛᱟᱦᱚᱞᱮ ᱤᱧ ᱚᱱᱟ ᱦᱤᱥᱟᱹᱵ ᱞᱮᱠᱟ ᱛᱮᱜᱮ ᱤᱧ ᱨᱤᱯᱞᱟᱭ ᱤᱧ ᱮᱢᱟ ᱨᱩᱣᱟᱹᱲᱟ᱾ ᱴᱷᱤᱠ ᱜᱮᱭᱟ, ᱪᱚᱞᱚ ᱭᱟᱨ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱡᱟᱦᱟᱸ ᱞᱮᱠᱟᱧ ᱞᱟᱹᱭ ᱠᱮᱫ ᱛᱟᱵᱚᱱᱟ ᱡᱮ ᱮᱦᱚᱵ ᱢᱟᱲᱟᱝ ᱨᱮ ᱡᱮ ᱵᱚᱞᱮ ᱟᱵᱚᱨᱮᱱ ᱡᱟᱦᱟᱸᱭ ᱫᱚ JMM ᱥᱚᱨᱠᱟᱨ ᱦᱮᱢᱚᱱᱛ ᱥᱚᱨᱮᱱ ᱡᱟᱦᱟᱸ ᱵᱚᱱ ᱫᱚᱦᱚ ᱟᱠᱟᱫᱮᱭᱟ, ᱛᱚ ᱱᱩᱭ ᱟᱵᱚᱣᱟᱜ ᱵᱟᱨᱮᱛᱮ, ᱟᱵᱚᱣᱟᱜ ᱡᱟᱦᱟᱱᱟᱜ ᱯᱨᱚᱵᱞᱮᱢ ᱦᱩᱭᱩᱜ ᱠᱟᱱᱟ ᱟᱵᱚᱣᱟᱜ ᱥᱟᱱᱛᱟᱞ ᱯᱟᱨᱜᱟᱱᱟ ᱨᱮ, ᱟᱵᱚᱣᱟᱜ ᱡᱟᱦᱟᱱᱟᱜ ᱚᱥᱩᱵᱤᱫᱷᱟ ᱦᱩᱭᱩᱜ ᱠᱟᱱᱟ ᱥᱮ ᱫᱟᱞᱮᱫ ᱵᱚᱱᱟ ᱠᱚ, ᱛᱚᱞᱮᱫ ᱵᱚᱱᱟ ᱠᱚ, ᱵᱚᱦᱚᱜ ᱠᱚ ᱫᱟᱞ ᱵᱷᱩᱜᱟᱹᱜ ᱮᱫ ᱛᱟᱵᱚᱱᱟ, ᱛᱤ ᱡᱟᱸᱜᱟ ᱠᱚ ᱫᱟᱞ ᱨᱟᱹᱯᱩᱫ ᱮᱫ ᱛᱟᱵᱚᱱᱟ, ᱛᱚᱵᱮ ᱱᱚᱣᱟ ᱠᱚ ᱵᱟᱨᱮᱛᱮ ᱡᱟᱦᱟᱸᱭ ᱟᱨᱳᱯᱤ ᱠᱟᱱᱟ ᱠᱚ ᱱᱟᱦᱟᱜ, ᱩᱱᱠᱩ ᱠᱷᱤᱞᱟᱯ ᱛᱮ ᱵᱟᱭ ᱨᱚᱲᱮᱫ ᱠᱟᱱᱟ᱾ ᱴᱷᱤᱠ ᱜᱮᱭᱟ, ᱛᱚ ᱠᱟᱨᱚᱱ ᱫᱚ ᱦᱩᱭᱩᱜ ᱠᱟᱱᱟ, ᱱᱩᱠᱩ ᱵᱷᱤᱛᱨᱤ ᱨᱮ ᱡᱟᱦᱟᱸᱭ ᱟᱵᱚᱨᱮᱱ ᱦᱮᱢᱚᱱᱛ ᱥᱚᱨᱠᱟᱨ ᱢᱮᱱᱟᱭᱟ, ᱱᱩᱭ ᱟᱨ ᱡᱟᱦᱟᱸ ᱫᱚ ᱡᱚᱞᱦᱟ ᱥᱚᱢᱟᱡᱽ ᱨᱮᱱ ᱞᱤᱰᱟᱨ ᱡᱟᱦᱟᱸ ᱢᱮᱱᱟᱜ ᱠᱚᱣᱟ, ᱞᱟᱹᱴᱩ ᱞᱟᱹᱴᱩ ᱞᱤᱰᱟᱨ, ᱱᱩᱠᱩ ᱠᱚ ᱛᱟᱞᱟᱨᱮ ᱱᱚᱝᱠᱟ ᱜᱮ ᱠᱟᱛᱷᱟ ᱠᱚᱨᱟ ᱢᱮᱱᱟᱜᱼᱟ ᱡᱮ ᱵᱚᱞᱮ ᱟᱞᱮ ᱠᱷᱤᱞᱟᱯ ᱡᱩᱫᱤ ᱡᱟᱦᱟᱱᱟᱜ ᱠᱟᱫᱟᱢᱮᱢ ᱩᱴᱷᱟᱹᱣᱟ, ᱱᱩᱭ ᱥᱚᱨᱠᱟᱨ ᱠᱚ ᱢᱮᱱ ᱠᱟᱣᱫᱮᱭᱟ, JMM ᱥᱚᱨᱠᱟᱨ ᱥᱮ ᱦᱮᱢᱚᱱᱛ ᱥᱚᱨᱮᱱ ᱠᱚ ᱢᱮᱱ ᱠᱟᱣᱫᱮᱭᱟ, ᱱᱩᱠᱩ ᱡᱚᱞᱦᱟ ᱠᱚ ᱢᱮᱱ ᱠᱟᱣᱫᱮᱭᱟ, ᱛᱚᱵᱮ ᱱᱚᱰᱮᱱ ᱠᱚ ᱡᱚᱞᱦᱟ ᱫᱚ ᱵᱟᱝ ᱱᱟᱦᱟᱜ, ᱟᱵᱚ ᱡᱷᱟᱲᱠᱷᱚᱸᱰ ᱨᱮᱱ ᱫᱚ ᱵᱟᱝ ᱱᱟᱦᱟᱜ, ᱛᱚᱵᱮ ᱚᱱᱠᱟ ᱜᱮ ᱟᱨᱦᱚᱸ ᱞᱤᱰᱟᱨ ᱢᱮᱱᱟᱜ ᱠᱚᱣᱟ, ᱱᱩᱠᱩ ᱠᱚ ᱢᱮᱱ ᱠᱟᱣᱫᱮᱭᱟ ᱡᱮ ᱵᱚᱞᱮ ᱡᱚᱞᱦᱟ ᱠᱷᱤᱞᱟᱯ ᱡᱟᱦᱟᱱᱟᱜ ᱡᱩᱫᱤᱢ ᱨᱚᱲ ᱞᱮᱠᱷᱟᱡ ᱟᱢ, ᱛᱚ ᱟᱞᱮ ᱥᱮᱫ ᱠᱷᱚᱡ ᱫᱚ ᱢᱤᱫᱴᱮᱡ ᱵᱷᱳᱴ ᱦᱚᱸ ᱵᱟᱢ ᱧᱟᱢᱟ᱾ ᱦᱮᱸ ᱜᱟᱛᱮ, ᱠᱟᱨᱚᱱ ᱪᱮᱫᱟᱜ? ᱥᱟᱭᱤᱰ ᱥᱠᱨᱤᱱ ᱯᱮ ᱧᱮᱞ ᱫᱟᱲᱮᱭᱟᱜ ᱠᱟᱱ ᱜᱮᱭᱟ, ᱧᱮᱞ ᱫᱟᱲᱮᱭᱟᱜ ᱠᱟᱱᱟ ᱯᱮ᱾ ᱤᱧ ᱫᱚ ᱱᱟᱦᱟᱜ ᱱᱚᱣᱟ ᱫᱚ ᱤᱧ ᱛᱮᱫᱚ ᱵᱟᱹᱧ ᱵᱮᱱᱟᱣ ᱟᱠᱟᱫᱼᱟ ᱥᱮ ᱮᱰᱤᱴ ᱠᱟᱛᱮ ᱫᱚ ᱵᱟᱹᱧ ᱵᱮᱱᱟᱣ ᱟᱠᱟᱫᱼᱟ, ᱡᱮ ᱡᱟᱦᱟᱸ ᱛᱷᱟᱢᱵᱱᱮᱞ ᱯᱮ ᱧᱮᱞᱮᱫ ᱠᱟᱱᱟ, ᱱᱚᱣᱟ ᱛᱷᱟᱢᱵᱱᱮᱞ ᱫᱚ ᱱᱟᱦᱟᱜ ᱞᱟᱦᱟ ᱵᱷᱤᱰᱤᱭᱳ ᱨᱮᱱᱟᱜ, ᱢᱟᱱᱮ ᱛᱤᱦᱤᱧ ᱜᱮ ᱥᱮᱛᱟᱜ ᱵᱮᱞᱟ ᱨᱮᱱᱟᱜ ᱵᱷᱤᱰᱤᱭᱳ᱾ ᱥᱮᱛᱟᱜ ᱵᱮᱞᱟ ᱨᱮ ᱢᱤᱫᱴᱮᱡ ᱵᱷᱤᱰᱤᱭᱳ ᱟᱯᱞᱳᱰ ᱠᱟᱜᱼᱟ, ᱚᱱᱟ ᱵᱷᱤᱰᱤᱭᱳ ᱨᱮᱱᱟᱜ ᱛᱷᱟᱢᱵᱱᱮᱞ ᱠᱟᱱᱟ ᱱᱚᱣᱟ ᱫᱚ᱾ ᱡᱩᱫᱤ ᱜᱟᱛᱮ ᱠᱚ ᱡᱟᱦᱟᱸᱭ ᱵᱟᱯᱮ ᱧᱮᱞ ᱟᱠᱟᱫᱼᱟ, ᱱᱚᱣᱟ ᱵᱷᱤᱰᱤᱭᱳ ᱚᱵᱚᱥᱥᱳᱭ ᱧᱮᱞ ᱛᱟᱵᱚᱱ ᱯᱮ, ᱟᱨ ᱱᱚᱣᱟ ᱵᱷᱤᱰᱤᱭᱳ ᱨᱮᱱᱟᱜ ᱞᱤᱝᱠ ᱤᱧ ᱞᱟᱛᱟᱨ ᱰᱤᱥᱠᱨᱤᱯᱥᱚᱱ ᱨᱮᱧ ᱮᱢ ᱠᱟᱜᱼᱟ, ᱴᱷᱤᱠ ᱜᱮᱭᱟ᱾ ᱛᱚ ᱭᱟᱨ ᱜᱟᱛᱮ ᱠᱚ, ᱥᱯᱚᱥᱴᱚ ᱵᱷᱟᱵᱮ ᱥᱟᱯᱷᱟ ᱥᱟᱹᱯᱷᱤ ᱵᱚᱱ ᱧᱮᱞ ᱫᱟᱲᱮᱭᱟᱭ ᱠᱟᱱᱟ ᱱᱚᱰᱮ, ᱡᱮ ᱵᱚᱞᱮ ᱧᱮᱞᱮ ᱛᱟᱵᱚᱱ ᱯᱮ ᱡᱮ ᱦᱮᱢᱚᱱᱛ ᱥᱚᱨᱠᱟᱨ ᱟᱵᱚᱨᱮᱱ ᱢᱮᱱᱟᱭᱟ, ᱢᱤᱫᱴᱮᱡ ᱟᱹᱰᱤ ᱢᱟᱨᱟᱝ ᱢᱟᱞᱟ ᱛᱟᱞᱟᱨᱮ ᱢᱮᱱᱟᱭᱟ᱾ ᱟᱨ ᱩᱱᱤ ᱦᱮᱢᱚᱱᱛ ᱥᱚᱨᱠᱟᱨ ᱫᱷᱟᱨᱮ ᱯᱟᱥᱮ ᱨᱮᱜᱮ, ᱩᱱᱤᱭᱟᱜ ᱯᱟᱥᱮ ᱨᱮᱜᱮ ᱱᱟᱦᱟᱜ ᱧᱮᱞᱮ ᱯᱮ, ᱢᱤᱫᱴᱮᱡ ᱟᱨᱟᱜ ᱜᱮ ᱜᱳᱞ ᱤᱧ ᱮᱢ ᱠᱟᱜᱼᱟ, ᱢᱟᱨᱠ ᱤᱧ ᱮᱢ ᱠᱟᱣᱫᱟ᱾ ᱛᱚ ᱱᱩᱭ ᱡᱟᱦᱟᱸ ᱵᱚᱱ ᱧᱮᱞ ᱧᱟᱢᱮ ᱠᱟᱱᱟ, ᱟᱨᱟᱜ ᱜᱮ ᱢᱟᱨᱠᱤᱝ ᱵᱟᱞᱟ, ᱱᱩᱭ ᱫᱚ ᱱᱟᱦᱟᱜ ᱢᱩᱥᱞᱟᱹ ᱠᱟᱱᱟ, ᱡᱚᱞᱦᱟ ᱠᱟᱱᱟ᱾ ᱦᱮᱸ ᱜᱟᱛᱮ ᱠᱚ, ᱱᱩᱭ ᱫᱚ ᱡᱚᱞᱦᱟ ᱠᱟᱱᱟ᱾ ᱤᱧ ᱡᱟᱦᱟᱸᱧ ᱨᱚᱲᱮᱫ ᱠᱟᱱᱟ, ᱡᱩᱫᱤ ᱡᱟᱦᱟᱱᱟᱜ ᱮᱲᱮ ᱞᱮᱠᱟ ᱯᱮ ᱵᱩᱡᱷᱟᱹᱣᱮᱫ ᱠᱟᱱᱟ ᱥᱮᱧ ᱴᱷᱚᱠᱟᱭᱮᱫ ᱯᱮᱭᱟ, ᱛᱟᱦᱞᱮ ᱤᱧ ᱠᱚᱢᱮᱱᱴ ᱨᱮᱯᱮ ᱵᱟᱲᱟᱭ ᱦᱚᱪᱚᱧᱟ ᱡᱮ ᱟᱹᱣᱲᱤ ᱜᱮ ᱯᱟᱥᱮᱡ ᱟᱹᱣᱲᱤ ᱜᱮ ᱡᱩᱫᱤᱧ ᱨᱚᱲ ᱠᱷᱟᱱ, ᱴᱷᱤᱠ ᱜᱮᱭᱟ᱾ ᱛᱚ ᱥᱯᱚᱥᱴᱚ ᱵᱷᱟᱵᱮ ᱱᱚᱰᱮ ᱧᱮᱞ ᱧᱟᱢᱚᱜ ᱠᱟᱱᱟ, ᱱᱩᱭ ᱡᱟᱦᱟᱸ ᱵᱚᱱ ᱧᱮᱞ ᱧᱟᱢᱮ ᱠᱟᱱᱟ ᱛᱷᱟᱢᱵᱱᱮᱞ ᱨᱮ, ᱯᱳᱥᱴᱟᱨ ᱨᱮ, ᱛᱚ ᱱᱩᱭ ᱫᱚ ᱱᱟᱦᱟᱜ ᱢᱤᱫᱴᱮᱡ ᱡᱚᱞᱦᱟ ᱡᱟᱹᱛ ᱠᱟᱱᱟᱭ᱾ ᱟᱨ ᱡᱚᱞᱦᱟ ᱡᱟᱹᱛ ᱥᱚᱸᱜᱮ ᱱᱚᱝᱠᱟ ᱟᱹᱰᱤ ᱢᱤᱞ ᱢᱮᱱᱟᱭᱟ᱾ ᱠᱟᱨᱚᱱ ᱪᱮᱫᱟᱜ ᱟᱵᱚ ᱫᱚ ᱱᱟᱦᱟᱜ ᱱᱚᱣᱟ ᱫᱚ ᱵᱟᱵᱚᱱ ᱵᱩᱡᱷᱟᱹᱣᱟ, ᱠᱟᱨᱚᱱ ᱱᱚᱣᱟ ᱫᱚ ᱟᱹᱰᱤ ᱪᱮᱛᱟᱱ ᱞᱮᱵᱮᱞ ᱨᱮᱱᱟᱜ ᱜᱟᱞᱢᱟᱨᱟᱣ ᱠᱟᱱᱟ, ᱱᱚᱣᱟ ᱫᱚ ᱨᱟᱡᱽᱱᱤᱛᱤ ᱜᱟᱞᱢᱟᱨᱟᱣ ᱠᱟᱱᱟ, ᱴᱷᱤᱠ ᱜᱮᱭᱟ᱾ ᱛᱚᱵᱮ ᱤᱧᱟᱹᱜ ᱠᱟᱛᱷᱟ ᱫᱚ ᱱᱚᱣᱟ ᱠᱟᱱᱟ, ᱟᱢ ᱡᱟᱦᱟᱱᱟᱜ ᱜᱮᱢ ᱪᱮᱠᱟᱭᱟ, ᱪᱮᱠᱟᱭ ᱢᱮ᱾ ᱠᱟᱨᱚᱱ ᱦᱩᱭᱩᱜ ᱠᱟᱱᱟ, ᱟᱞᱮᱭᱟᱜ ᱡᱟᱦᱟᱸ ᱦᱚᱠ ᱢᱮᱱᱟᱜᱼᱟ, ᱟᱞᱮᱭᱟᱜ ᱡᱟᱦᱟᱸ ᱡᱩᱢᱤ ᱢᱮᱱᱟᱜᱼᱟ, ᱚᱛ ᱦᱟᱥᱟ ᱢᱮᱱᱟᱜᱼᱟ, ᱟᱞᱮᱨᱮᱱ ᱡᱟᱦᱟᱸ ᱠᱩᱲᱤ ᱜᱤᱫᱽᱨᱟᱹ ᱢᱮᱱᱟᱜ ᱠᱚᱣᱟ, ᱱᱚᱣᱟ ᱠᱚ ᱵᱟᱨᱮᱛᱮ ᱟᱭᱥᱮ ᱠᱟᱫᱟᱢ ᱩᱴᱷᱟᱹᱣ ᱢᱮ, ᱟᱭᱥᱮ ᱠᱟᱫᱟᱢ ᱩᱴᱷᱟᱹᱣ ᱢᱮ, ᱛᱟᱦᱞᱮ ᱠᱷᱟᱡ ᱜᱮ ᱟᱢ ᱞᱮ ᱢᱟᱱᱟᱣ ᱢᱮᱭᱟ ᱟᱞᱮᱨᱮᱱ ᱥᱚᱨᱠᱟᱨ᱾ ᱛᱮᱦᱮᱧ ᱟᱞᱮᱭᱟᱜ ᱵᱷᱳᱴ ᱮᱢ ᱦᱟᱛᱟᱣᱮᱫ ᱠᱟᱱᱟ, ᱟᱞᱮ ᱴᱷᱮᱡ ᱠᱷᱚᱡ ᱡᱚᱛᱚ ᱠᱤᱪᱷᱩ ᱞᱩᱴ ᱠᱟᱛᱮᱢ ᱦᱟᱛᱟᱣ ᱮᱫᱟ᱾ ᱞᱩᱴ ᱜᱮ ᱱᱚᱣᱟ ᱫᱚ ᱢᱮᱱᱚᱜᱚᱜ ᱠᱟᱱᱟ, ᱡᱟᱦᱟᱱᱟᱜ ᱫᱚ ᱵᱟᱝ᱾ ᱟᱢ ᱞᱩᱴᱟᱹᱣ ᱦᱚᱪᱚᱭᱮᱫᱟᱢ, ᱟᱢ ᱢᱟᱢ ᱞᱩᱴᱟᱹᱣᱮᱫ ᱠᱟᱱ ᱜᱮ, ᱯᱞᱟᱥ ᱟᱢ ᱦᱚᱸ ᱟᱨᱦᱚᱸ ᱮᱴᱟᱜ ᱦᱚᱲ ᱫᱟᱨᱟᱭ ᱛᱮᱢ ᱟᱞᱮᱭᱟᱜ ᱥᱟᱱᱛᱟᱞ ᱯᱟᱨᱜᱟᱱᱟ ᱨᱮᱱᱟᱜ ᱛᱤᱱᱟᱹᱜ ᱜᱟᱱ ᱚᱛ ᱦᱟᱥᱟ ᱢᱮᱱᱟᱜᱼᱟ, ᱵᱟᱹᱦᱩ ᱵᱤᱴᱤ ᱠᱩᱲᱤ ᱜᱤᱫᱽᱨᱟᱹ ᱠᱚ ᱢᱮᱱᱟᱜ ᱠᱚᱣᱟ, ᱱᱩᱠᱩ ᱠᱚᱢ ᱞᱩᱴᱟᱹᱣ ᱦᱚᱪᱚ ᱠᱚᱣᱟ᱾ ᱱᱚᱣᱟ ᱨᱮᱱ ᱫᱟᱭ ᱫᱚ ᱟᱢ ᱠᱟᱱᱟᱢ᱾ ᱠᱟᱨᱚᱱ ᱪᱮᱫᱟᱜ? ᱱᱩᱠᱩ ᱵᱟᱝᱞᱟᱫᱮᱥᱤ ᱜᱷᱩᱥᱯᱮᱴᱤ ᱡᱩᱫᱤ ᱵᱟᱝ ᱠᱚ ᱵᱚᱞᱚ ᱞᱮᱱᱠᱷᱟᱱ, ᱛᱟᱦᱞᱮ ᱱᱚᱣᱟ ᱠᱚ ᱫᱚᱥᱟ ᱫᱚ ᱡᱷᱟᱲᱠᱷᱚᱸᱰ ᱨᱮᱫᱚ ᱵᱟᱝ ᱦᱩᱭ ᱠᱚᱜᱼᱟ᱾ ᱛᱚᱵᱮ ᱱᱩᱭ ᱡᱟᱦᱟᱸᱭ ᱞᱟᱹᱭ ᱠᱟᱱᱟ ᱦᱮᱢᱚᱱᱛ ᱥᱚᱨᱠᱟᱨ, JMM party ᱨᱮ ᱱᱤᱛᱚᱝ, JMM party ᱠᱷᱚᱱ ᱱᱤᱛᱚᱝ ᱢᱮᱱᱟᱭ ᱱᱟᱦᱟᱜ, ᱱᱩᱭ ᱥᱚᱨᱠᱟᱨᱟᱜ ᱫᱚ ᱠᱳᱱᱳ ᱞᱟᱡᱟᱣ ᱵᱟᱹᱱᱩᱜ ᱛᱟᱭᱟ᱾ ᱦᱮᱸ ᱜᱟᱛᱮ ᱠᱚ, ᱢᱟᱱᱮ ᱞᱟᱡᱟᱣ ᱥᱚᱨᱚᱢ ᱡᱮ ᱪᱮᱫ ᱠᱚ ᱢᱮᱛᱟᱜᱼᱟ, ᱞᱟᱡᱟᱣ ᱥᱚᱨᱚᱢ ᱫᱚ ᱪᱮᱫ ᱠᱚ ᱢᱮᱛᱟᱜᱼᱟ, ᱩᱱᱤ ᱫᱚ ᱱᱤᱛ ᱦᱚᱸ ᱵᱟᱭ ᱵᱩᱡᱷᱟᱹᱣ ᱠᱟᱜᱼᱟ᱾ ᱢᱟᱱᱮ ᱮᱴᱟᱜ ᱮᱴᱟᱜ ᱢᱚᱱᱛᱨᱤ ᱡᱟᱦᱟᱸᱭ ᱢᱮᱱᱟᱜ ᱠᱚᱣᱟ ᱮᱴᱟᱜ ᱡᱟᱹᱛᱤ ᱨᱮᱱ, ᱡᱩᱫᱤ ᱱᱚᱝᱠᱟ ᱡᱩᱫᱤᱢ ᱴᱨᱳᱞ ᱞᱮᱠᱚ ᱠᱷᱟᱡ, ᱚᱴᱳᱢᱮᱴᱤᱠ ᱟᱠᱚ ᱱᱤᱡᱮᱛᱮ ᱟᱠᱚᱣᱟᱜ ᱰᱟᱦᱟᱨ ᱥᱮᱸᱫᱽᱨᱟ ᱩᱰᱩᱠ ᱠᱟᱛᱮ ᱱᱚᱣᱟ ᱥᱚᱝᱥᱳᱫᱷᱚᱱ ᱨᱮᱱᱟᱜ ᱠᱚ ᱪᱮᱥᱴᱟᱭᱟ᱾ ᱛᱚᱵᱮ ᱱᱤᱱᱟᱹᱜ ᱜᱟᱱ ᱦᱚᱲ, ᱟᱯᱮ ᱯᱮ ᱵᱟᱲᱟᱭ ᱜᱮᱭᱟ, 26-27 ᱡᱩᱞᱟᱭ ᱠᱷᱚᱱ ᱢᱤᱪᱷᱤᱞ ᱦᱩᱭᱩᱜ ᱠᱟᱱᱟ, ᱢᱤᱫᱴᱮᱱ ᱟᱱᱫᱳᱞᱚᱱ ᱦᱩᱭᱩᱜ ᱠᱟᱱᱟ, ᱨᱮᱞᱤ ᱦᱩᱭᱩᱜ ᱠᱟᱱᱟ, ᱛᱚᱵᱮ ᱱᱤᱭᱟᱹ ᱠᱚ ᱠᱟᱛᱷᱟ ᱜᱮ ᱞᱩᱛᱩᱨ ᱨᱮ ᱵᱟᱝ ᱪᱟᱞᱟᱣ ᱠᱟᱱᱟ? ᱪᱟᱞᱟᱣ ᱠᱟᱱᱟ᱾ ᱛᱚᱵᱮ ᱱᱤᱛ ᱨᱮᱦᱚᱸ ᱛᱷᱤᱨ ᱢᱮᱱᱟᱭᱟ ᱪᱮᱫᱟᱜ? ᱟᱢ ᱟᱞᱚᱢ ᱦᱩᱫᱤᱥᱚᱜᱼᱟ ᱡᱮ ᱵᱚᱞᱮ ᱟᱢ ᱢᱚᱱᱛᱨᱤ ᱞᱮᱵᱮᱞ ᱨᱮ ᱱᱤᱛᱚᱝ ᱢᱮᱱᱟᱢᱟ ᱟᱨ ᱟᱢ ᱡᱮ ᱞᱟᱛᱟᱨ ᱧᱩᱨᱩ ᱢᱮ ᱞᱟᱹᱜᱤᱫ ᱛᱮᱫᱚ ᱛᱤᱱᱟᱹᱜ ᱜᱟᱱ ᱴᱟᱭᱤᱢ ᱞᱟᱜᱟᱜᱼᱟ, ᱚᱱᱟ ᱫᱚ ᱟᱢ ᱫᱚᱢ ᱵᱩᱡᱷᱟᱹᱣ ᱫᱟᱲᱮᱭᱟᱜ ᱠᱟᱱ ᱜᱮᱭᱟ᱾ ᱟᱢ ᱫᱚ ᱦᱩᱫᱤᱥ ᱛᱮ ᱵᱟᱢ ᱧᱟᱢ ᱠᱟᱜᱼᱟ, ᱱᱟᱦᱟᱜ ᱮᱢᱚᱱ ᱢᱤᱫᱴᱮᱡ ᱫᱤᱱ ᱦᱤᱡᱩᱜᱼᱟ, ᱟᱢ ᱦᱟᱱᱛᱮ ᱦᱚᱸ ᱵᱟᱢ ᱛᱤᱭᱟᱹᱜᱟ ᱟᱨ ᱱᱟᱛᱮ ᱦᱚᱸ ᱵᱟᱢ ᱛᱤᱭᱟᱹᱜᱟ᱾ ᱟᱢ ᱢᱩᱥᱞᱟᱹ ᱦᱚᱸ ᱵᱟᱠᱚ ᱥᱟᱯᱳᱨᱴ ᱟᱢᱟ, ᱡᱚᱞᱦᱟ ᱦᱚᱸ ᱵᱟᱠᱚ ᱥᱟᱯᱳᱨᱴ ᱟᱢᱟ, ᱟᱢ ᱡᱚᱞᱦᱟ ᱦᱚᱸ ᱵᱟᱠᱚ ᱧᱮᱞ ᱢᱮᱭᱟ, ᱟᱨ ᱥᱟᱱᱛᱟᱞ ᱯᱟᱨᱜᱟᱱᱟ ᱠᱷᱚᱱ ᱦᱚᱸᱠᱚ ᱴᱩᱠᱨᱟᱹ ᱩᱰᱩᱠ ᱢᱮᱭᱟ᱾ ᱟᱫᱚ ᱩᱱ ᱡᱚᱠᱷᱚᱱ ᱢᱮᱱᱟ, "ᱦᱮᱸᱫᱟ ᱥᱟᱱᱛᱟᱞ ᱵᱚᱭᱦᱟ, ᱚᱠᱟᱭ ᱱᱟᱯᱮ ᱦᱳ? ᱢᱟ ᱦᱳ ᱵᱟᱧᱪᱟᱣ ᱤᱧ ᱯᱮ, ᱵᱚᱭᱦᱟ ᱵᱚᱭᱦᱟ ᱠᱟᱱᱟ ᱵᱚᱱ᱾ ᱱᱚᱜᱼᱚᱭ ᱟᱭᱢᱟ ᱫᱤᱱ ᱠᱷᱚᱱ ᱤᱧ ᱵᱟᱵᱟ ᱱᱚᱜᱼᱚᱭ ᱫᱤᱥᱚᱢᱮ ᱪᱟᱞᱟᱣ ᱟᱹᱜᱩ ᱠᱮᱫᱟ, ᱟᱨ ᱤᱧ ᱦᱚᱸ ᱱᱤᱛᱚᱝ ᱢᱤᱱᱟᱹᱧᱟ, ᱱᱤᱛᱚᱝ ᱯᱮ ᱟᱲᱟᱜ ᱜᱤᱰᱤ ᱠᱟᱹᱧ ᱠᱟᱱᱟ᱾" ᱟᱫᱚ ᱩᱱ ᱡᱚᱠᱷᱚᱱ ᱱᱟᱦᱟᱜ ᱱᱤᱭᱟᱹ ᱠᱟᱛᱷᱟᱢ ᱢᱮᱱ ᱞᱮᱠᱷᱟᱡ, ᱩᱱ ᱡᱚᱠᱷᱚᱱ ᱫᱚ ᱵᱟᱞᱮ ᱧᱮᱞ ᱢᱮᱭᱟ᱾ ᱦᱮᱸ, ᱱᱚᱣᱟ ᱠᱟᱱ ᱜᱮᱭᱟ ᱥᱟᱹᱨᱤ᱾ ᱠᱟᱨᱚᱱ ᱡᱮᱵᱷᱟᱵᱮ ᱟᱞᱮ ᱥᱚᱸᱜᱮᱢ ᱥᱩᱞᱩᱠᱮᱫ ᱠᱟᱱᱟ, ᱡᱮ ᱯᱟᱠᱩᱲ ᱨᱮᱱ ᱥᱴᱩᱰᱮᱱᱴ ᱠᱚ ᱫᱟᱞ ᱦᱚᱪᱚᱭᱮᱱᱟ, ᱟᱨ ᱜᱟᱹᱭᱵᱟᱛᱷᱟ ᱨᱮ ᱡᱟᱦᱟᱸ ᱟᱭᱳ ᱵᱟᱵᱟ ᱚᱛ ᱦᱟᱥᱟ ᱠᱟᱨᱚᱱ ᱛᱮᱠᱚ ᱫᱟᱞ ᱦᱚᱪᱚᱭᱮᱱᱟ, ᱟᱨ ᱢᱚᱫᱷᱩᱯᱩᱨ ᱨᱮ ᱡᱟᱦᱟᱸ ᱜᱷᱚᱴᱚᱱᱟ ᱜᱷᱚᱴᱟᱣᱱᱟ, ᱱᱩᱱᱟᱹᱜ ᱜᱟᱱ ᱜᱷᱚᱴᱚᱱᱟ ᱦᱚᱸ ᱥᱟᱱᱛᱟᱞ ᱯᱟᱨᱜᱟᱱᱟ ᱨᱮ ᱱᱤᱱᱟᱹᱜ ᱦᱚᱲ ᱥᱟᱶᱛᱮ ᱱᱚᱝᱠᱟ ᱜᱷᱚᱴᱚᱱᱟ ᱜᱷᱚᱴᱟᱜ ᱠᱟᱱᱟ, ᱢᱮᱱᱠᱷᱟᱱ ᱱᱤᱛ ᱨᱮᱦᱚᱸ ᱟᱢ ᱡᱟᱹᱯᱤᱫ ᱨᱮ ᱢᱮᱱᱟᱢᱟ ᱪᱮᱫᱟᱜ? ᱱᱚᱣᱟ ᱨᱮᱱᱟᱜ ᱡᱚᱵᱟᱵ ᱪᱟᱭ, ᱱᱚᱣᱟ ᱨᱮᱱᱟᱜ ᱡᱚᱵᱟᱵ ᱫᱚᱨᱠᱟᱨ, ᱠᱟᱨᱚᱱ ᱤᱧᱟᱹᱜ ᱡᱚᱵᱟᱵ ᱠᱩᱠᱞᱤ ᱨᱮᱱᱟᱜ ᱤᱧᱟᱹᱜ ᱦᱟᱠ ᱢᱮᱱᱟᱜᱼᱟ, ᱚᱫᱷᱤᱠᱟᱨ ᱢᱮᱱᱟᱜᱼᱟ᱾ ᱠᱟᱨᱚᱱ ᱡᱮᱦᱮᱛᱩ ᱟᱞᱮ ᱥᱟᱱᱛᱟᱞ ᱯᱟᱨᱜᱟᱱᱟ ᱠᱷᱚᱱ ᱜᱮ ᱟᱢ ᱫᱚᱢ ᱡᱤᱛᱟᱹᱣ ᱠᱟᱱᱟ ᱟᱨ ᱥᱟᱱᱛᱟᱞ ᱯᱟᱨᱜᱟᱱᱟ ᱠᱷᱚᱱ ᱜᱮ ᱟᱢ ᱫᱚᱞᱮ ᱫᱚᱦᱚ ᱟᱠᱟᱫ ᱢᱮᱭᱟ᱾ ᱛᱮᱦᱮᱧ ᱟᱞᱮ ᱡᱩᱫᱤ ᱵᱟᱞᱮ ᱡᱤᱛᱟᱹᱣ ᱞᱮᱱᱠᱷᱟᱱ, ᱚᱱᱟ ᱡᱟᱭᱜᱟ ᱨᱮ ᱵᱟᱞᱮ ᱥᱮᱴᱮᱨ ᱞᱮᱱᱠᱷᱟᱱ ᱫᱚ ᱟᱢ ᱫᱚ ᱢᱩᱠᱠᱷᱚ ᱢᱚᱱᱛᱨᱤ ᱫᱚ ᱵᱟᱝ, ᱟᱢ ᱵᱷᱚᱪᱟᱨ ᱢᱚᱱᱛᱨᱤᱢ ᱦᱩᱭ ᱠᱚᱜᱼᱟ, ᱤᱧᱟᱹᱜ ᱞᱟᱛᱟᱨ ᱨᱮᱱ ᱢᱚᱱᱛᱨᱤᱢ ᱦᱩᱭ ᱠᱚᱜᱼᱟ, ᱡᱟᱦᱟᱱᱟᱜ ᱫᱚ ᱵᱟᱝ᱾ ᱵᱩᱡᱷᱟᱹᱣ? ᱟᱢ ᱡᱩᱫᱤ ᱱᱤᱭᱟᱹ ᱠᱚ ᱡᱤᱱᱤᱥ ᱵᱟᱢ ᱥᱩᱫᱷᱨᱟᱹᱣ ᱠᱷᱟᱡ, ᱛᱟᱦᱞᱮ ᱵᱩᱡᱷᱟᱹᱣ ᱢᱮ, ᱦᱤᱡᱩᱜ ᱠᱟᱱ ᱵᱤᱫᱷᱟᱱ ᱥᱚᱵᱷᱟ ᱵᱷᱳᱴ ᱨᱮ ᱡᱟᱦᱟᱸ ᱵᱤᱫᱷᱟᱱ ᱥᱚᱵᱷᱟ ᱵᱷᱳᱴ ᱦᱩᱭᱩᱜᱼᱟ, ᱟᱢ ᱫᱚ ᱱᱤᱥᱪᱤᱛ ᱵᱷᱟᱵᱮ ᱱᱚᱣᱟ ᱛᱮᱭᱟᱨ ᱠᱚᱨᱟ ᱢᱮᱱᱟᱜᱼᱟ, ᱟᱢ ᱫᱚᱢ ᱧᱩᱨᱦᱟᱹᱜ ᱜᱮᱭᱟ, ᱱᱚᱣᱟ ᱫᱚᱧ ᱢᱮᱱᱟ᱾ ᱟᱨ ᱛᱟᱦᱞᱮ ᱱᱩᱠᱩ ᱪᱮᱫ ᱮᱢ ᱢᱮᱱᱟ, ᱱᱩᱠᱩ ᱥᱚᱨᱮᱱ ᱠᱷᱟᱱᱫᱟᱱᱟᱜ ᱢᱟᱱᱮ ᱛᱷᱚᱲᱟ ᱜᱟᱱ ᱦᱚᱸ ᱞᱟᱡᱟᱣ ᱵᱟᱹᱱᱩᱜ ᱛᱟᱠᱚᱣᱟ᱾ ᱟᱨ ᱱᱩᱠᱩ ᱠᱚ ᱧᱮᱞ ᱴᱷᱤᱠ ᱠᱚᱣᱟ ᱦᱚᱲᱟᱜ ᱠᱚᱢᱡᱩᱨᱤ ᱚᱠᱟ ᱴᱷᱮᱱ ᱢᱮᱱᱟᱜᱼᱟ᱾ ᱡᱮᱭᱥᱮ ᱢᱩᱥᱞᱟᱹ ᱠᱚ ᱧᱮᱞ ᱴᱷᱤᱠ ᱠᱮᱫᱟ ᱡᱮ ᱵᱷᱟᱨᱚᱛ ᱨᱮᱱᱟᱜ ᱠᱚᱢᱡᱩᱨᱤ ᱫᱤᱥᱚᱢ ᱫᱚ ᱦᱩᱭᱩᱜ ᱠᱟᱱᱟ ᱡᱷᱟᱲᱠᱷᱚᱸᱰ᱾ ᱱᱚᱝᱠᱟ ᱜᱮ ᱱᱩᱠᱩ ᱥᱚᱨᱮᱱ ᱯᱚᱨᱤᱵᱟᱨ ᱠᱚ ᱵᱟᱲᱟᱭ ᱜᱮᱭᱟ ᱡᱮ ᱥᱟᱱᱛᱟᱞᱟᱜ ᱠᱚᱢᱡᱩᱨᱤ ᱫᱚ ᱚᱠᱟᱨᱮ᱾ ᱱᱩᱠᱩ ᱠᱚ ᱵᱟᱲᱟᱭ ᱜᱮᱭᱟ ᱡᱮ ᱵᱚᱞᱮ ᱱᱩᱠᱩ ᱥᱟᱱᱛᱟᱞᱟᱜ ᱠᱚᱢᱡᱩᱨᱤ ᱫᱚ ᱦᱩᱭᱩᱜ ᱠᱟᱱᱟ ᱜᱚᱜᱚ ᱦᱚᱲ᱾ ᱜᱚᱜᱚ ᱦᱚᱲ ᱡᱩᱫᱤ ᱵᱚᱱ ᱵᱩᱞᱟᱹᱣ ᱞᱮᱠᱚ ᱠᱷᱟᱡ, ᱜᱚᱜᱚ ᱦᱚᱲ ᱡᱩᱫᱤ ᱵᱚᱱ ᱠᱩᱥᱤ ᱦᱚᱪᱚ ᱞᱮᱠᱚ ᱠᱷᱟᱡ, ᱥᱟᱱᱛᱟᱞ ᱯᱟᱨᱜᱟᱱᱟ ᱨᱮ ᱛᱤᱱᱟᱹᱜ ᱜᱟᱱ ᱪᱮᱫ ᱠᱚ ᱠᱟᱱᱟ ᱥᱤᱥᱴᱮᱢ, ᱡᱚᱛᱚ ᱟᱵᱚᱣᱟᱜ ᱦᱟᱛ ᱨᱮ ᱦᱮᱡ ᱪᱟᱵᱟᱜᱼᱟ᱾ ᱟᱨ ᱥᱮ ᱵᱟᱝ ᱟᱵᱚᱣᱟᱜ ᱥᱤᱴ ᱡᱟᱦᱟᱸ ᱢᱮᱱᱟᱜᱼᱟ, ᱥᱤᱴ ᱦᱚᱸ ᱵᱟᱠᱚ ᱨᱮᱡ ᱫᱟᱲᱮᱭᱟᱜ ᱠᱟᱱᱟ᱾ ᱱᱩᱠᱩ ᱫᱚ ᱢᱚᱸᱡᱽ ᱛᱮᱜᱮ ᱵᱷᱟᱞᱮ ᱢᱚᱛᱮ ᱛᱮᱜᱮ ᱵᱟᱲᱟᱭᱟ, ᱴᱷᱤᱠ ᱜᱮᱭᱟ᱾ ᱛᱚ ᱤᱧ ᱫᱚ ᱱᱚᱣᱟ ᱵᱷᱤᱰᱤᱭᱳ ᱦᱚᱛᱮ ᱛᱮ ᱤᱧ ᱩᱱᱠᱩᱧ ᱢᱮᱛᱟ ᱠᱚ ᱠᱟᱱᱟ, ᱯᱟᱥᱮᱡ ᱛᱤᱭᱳᱜ ᱢᱟ ᱵᱟᱠᱚ ᱛᱤᱭᱳᱜ ᱫᱟᱲᱮᱭᱟᱜ, ᱩᱱᱠᱩ ᱫᱷᱟᱹᱨᱤᱡ ᱢᱟ ᱤᱧᱟᱹᱜ ᱵᱷᱤᱰᱤᱭᱳ ᱵᱟᱝ ᱪᱟᱞᱟᱜ, ᱤᱧ ᱵᱟᱲᱟᱭ ᱜᱮ᱾ ᱟᱨ ᱡᱟᱦᱟᱸᱭ ᱜᱟᱛᱮ ᱠᱚᱯᱮ ᱧᱮᱞᱮᱫ ᱠᱟᱱᱟ, ᱥᱮᱭᱟᱨ ᱫᱟᱯᱮ ᱥᱮ ᱵᱟᱯᱮ ᱥᱮᱭᱟᱨ ᱫᱟ, ᱤᱧ ᱫᱚ ᱵᱟᱹᱧ ᱵᱟᱲᱟᱭᱟ᱾ ᱠᱟᱨᱚᱱ ᱦᱩᱭᱩᱜ ᱠᱟᱱᱟ, ᱤᱧ ᱢᱟ ᱪᱮᱥᱴᱟ ᱨᱮᱜᱮᱧ ᱢᱤᱱᱟᱹᱧᱟ ᱡᱮ ᱱᱚᱣᱟ ᱠᱚ ᱵᱷᱤᱰᱤᱭᱳ ᱡᱟᱛᱮ ᱯᱟᱥᱱᱟᱜ ᱢᱟ ᱟᱨ ᱥᱮᱭᱟᱨ ᱥᱮᱭᱟᱨ ᱛᱮ ᱪᱟᱞᱟᱣ ᱛᱤᱭᱳᱜᱚᱜ ᱢᱟ᱾ ᱟᱫᱚ ᱤᱧᱟᱹᱜ ᱥᱚᱢᱟᱡᱽ ᱨᱮ ᱱᱚᱝᱠᱟ ᱜᱷᱚᱴᱟᱜ ᱠᱟᱱᱟ, ᱱᱚᱝᱠᱟ ᱫᱩᱨᱜᱷᱚᱴᱚᱱᱟ ᱜᱷᱚᱴᱟᱜ ᱠᱟᱱᱟ, ᱤᱧ ᱡᱩᱫᱤ ᱵᱟᱹᱧ ᱨᱚᱲ ᱠᱷᱟᱡ, ᱛᱤᱦᱤᱧ ᱪᱮᱱᱮᱞ ᱫᱚᱦᱚ ᱠᱟᱛᱮ ᱤᱧᱟᱹᱜ ᱪᱮᱫ ᱯᱷᱟᱭᱫᱟ? ᱪᱮᱫ ᱯᱷᱟᱭᱫᱟ? ᱢᱟ ᱞᱟᱹᱭ ᱢᱮ᱾ ᱤᱧᱟᱹᱜ ᱯᱷᱟᱭᱫᱟ ᱪᱮᱫ? ᱛᱤᱦᱤᱧ ᱱᱚᱣᱟ ᱠᱚ ᱵᱟᱨᱮᱛᱮ ᱤᱧ ᱡᱩᱫᱤ ᱵᱷᱤᱰᱤᱭᱳ ᱵᱟᱹᱧ ᱵᱮᱱᱟᱣ ᱞᱮᱠᱷᱟᱡ, ᱟᱨ ᱟᱯᱮ ᱠᱚ ᱡᱩᱫᱤ ᱵᱟᱹᱧ ᱪᱮᱛᱚᱱᱟ ᱞᱮᱯᱮ ᱠᱷᱟᱡ ᱟᱨ ᱡᱩᱫᱤ ᱵᱟᱹᱧ ᱥᱚᱫᱚᱨ ᱟᱯᱮ ᱠᱷᱟᱡ, ᱛᱟᱦᱞᱮ ᱤᱧᱟᱹᱜ ᱪᱮᱱᱮᱞ ᱵᱮᱱᱟᱣ ᱨᱮᱱᱟᱜ ᱢᱚᱛᱞᱚᱵ ᱪᱮᱫ ᱠᱟᱱᱟ? ᱵᱩᱡᱷᱟᱹᱣ ᱫᱟᱲᱮᱭᱟᱜ ᱠᱟᱱᱟ ᱯᱮ? ᱛᱚ ᱤᱧᱟᱹᱜ ᱩᱱᱟᱹᱜ ᱨᱤᱠᱥ ᱠᱟᱛᱮ ᱟᱯᱮ ᱵᱷᱤᱰᱤᱭᱳᱧ ᱟᱹᱜᱩ ᱟᱯᱮ ᱠᱟᱱᱟ ᱥᱮ ᱟᱯᱮ ᱠᱤᱪᱷᱩ ᱱᱚᱞᱮᱡᱽ ᱤᱧ ᱮᱢᱟ ᱯᱮ ᱠᱟᱱᱟ᱾ ᱡᱟᱦᱟᱱ ᱨᱤᱯᱳᱨᱴᱟᱨ ᱫᱚ ᱵᱟᱝ ᱠᱟᱹᱱᱟᱹᱧ ᱱᱟᱦᱟᱜ, ᱡᱟᱦᱟᱱ ᱢᱤᱰᱤᱭᱟ ᱦᱚᱸᱧ ᱵᱟᱝ ᱠᱟᱱᱟ᱾ ᱤᱧ ᱫᱚ ᱟᱯᱮ ᱨᱮᱱ ᱜᱟᱛᱮ ᱠᱟᱹᱱᱟᱹᱧ, ᱟᱯᱮ ᱨᱮᱱ ᱵᱚᱱᱫᱷᱩ ᱠᱟᱹᱱᱟᱹᱧ, ᱵᱚᱱᱫᱷᱩ ᱞᱮᱠᱟᱛᱮ ᱱᱚᱣᱟ ᱠᱟᱛᱷᱟᱧ ᱞᱟᱹᱭ ᱯᱮ, ᱴᱷᱤᱠ ᱜᱮᱭᱟ? ᱛᱚ ᱚᱱᱟᱜᱤᱧ ᱢᱮᱱᱟ, ᱛᱷᱚᱲᱟ ᱜᱟᱱ ᱦᱚᱸ ᱱᱩᱠᱩ ᱥᱚᱨᱮᱱ ᱯᱚᱨᱤᱵᱟᱨ ᱞᱟᱡᱟᱣ ᱵᱟᱹᱱᱩᱜ ᱛᱟᱠᱚᱣᱟ, ᱥᱚᱨᱚᱢ ᱵᱟᱹᱱᱩᱜ ᱛᱟᱠᱚᱣᱟ, ᱱᱤᱱᱟᱹᱜ ᱜᱟᱱ ᱠᱚ ᱢᱩᱨᱫᱟᱵᱟᱫ, ᱢᱩᱨᱫᱟᱵᱟᱫ ᱮᱫ ᱛᱟᱠᱚ, ᱢᱩᱨᱫᱟᱵᱟᱫ, ᱢᱩᱨᱫᱟᱵᱟᱫ ᱮᱫ ᱠᱚᱣᱟ᱾ ᱟᱸᱡᱚᱢᱮᱫ ᱜᱮᱭᱟ ᱯᱮ, ᱯᱨᱚᱛᱤᱴᱤ ᱡᱟᱭᱜᱟ ᱨᱮ ᱡᱷᱟᱲᱠᱷᱚᱸᱰ ᱯᱚᱱᱚᱛ ᱨᱮ ᱚᱠᱟ ᱡᱟᱭᱜᱟ ᱨᱮ ᱢᱩᱨᱫᱟᱵᱟᱫ ᱵᱟᱹᱱᱩᱜᱼᱟ ᱥᱚᱨᱮᱱ ᱯᱚᱨᱤᱵᱟᱨᱟᱜ? ᱯᱨᱚᱛᱤᱴᱤ ᱡᱟᱭᱜᱟ ᱨᱮ, ᱯᱨᱚᱛᱤᱴᱤ ᱢᱤᱪᱷᱤᱞ ᱨᱮ, ᱯᱨᱚᱛᱤᱴᱤ ᱨᱮᱞᱤ ᱨᱮ ᱵᱚᱞᱮ ᱚᱸᱰᱮ ᱠᱚ ᱧᱩᱢ ᱫᱟ ᱦᱮᱢᱚᱱᱛ ᱥᱚᱨᱠᱟᱨ ᱢᱩᱨᱫᱟᱵᱟᱫ, ᱦᱮᱢᱚᱱᱛ ᱥᱚᱨᱮᱱ ᱢᱩᱨᱫᱟᱵᱟᱫ᱾ ᱪᱮᱫᱟᱜ ᱠᱚ ᱢᱮᱱᱫᱟ? ᱠᱟᱨᱚᱱ ᱫᱤᱥᱚᱢ ᱨᱮᱱ ᱦᱚᱲ ᱱᱩᱭ ᱵᱟᱭ ᱠᱩᱥᱤ ᱦᱚᱪᱚ ᱫᱟᱲᱮᱭᱟᱠᱚ ᱠᱟᱱᱟ, ᱴᱷᱤᱠ ᱜᱮᱭᱟ? ᱵᱟᱭ ᱠᱩᱥᱤ ᱦᱚᱪᱚ ᱫᱟᱲᱮᱭᱟᱠᱚ ᱠᱟᱱᱟ, ᱩᱱᱠᱩᱣᱟᱜ ᱡᱟᱦᱟᱱᱟᱜ ᱵᱟᱭ ᱵᱤᱪᱟᱹᱨ ᱫᱟᱲᱮᱭᱟᱜ ᱠᱟᱱᱟ, ᱡᱟᱦᱟᱱᱟᱜ ᱵᱟᱭ ᱥᱚᱝᱥᱳᱫᱷᱚᱱ ᱫᱟᱲᱮᱭᱟᱜ ᱠᱟᱱᱟ᱾ ᱱᱚᱣᱟ ᱩᱱ ᱢᱮᱞᱟ ᱜᱮ ᱱᱚᱣᱟ ᱧᱮᱞᱚᱜᱚᱜ ᱠᱟᱱᱟ ᱡᱮ ᱡᱟᱦᱟᱸ ᱦᱮᱢᱚᱱᱛ ᱥᱚᱨᱠᱟᱨ ᱢᱮᱱᱟᱭᱟ, ᱱᱩᱭ ᱫᱚ ᱱᱟᱦᱟᱜ ᱫᱤᱥᱚᱢ ᱫᱚ ᱪᱟᱞᱟᱣ ᱛᱮ ᱪᱟᱞᱟᱣ ᱛᱮᱫᱚᱭ ᱪᱟᱞᱟᱣ ᱞᱟᱸᱜᱟᱭᱮᱱᱟ, ᱟᱨ ᱵᱟᱭ ᱪᱟᱞᱟᱣ ᱫᱟᱲᱮᱭᱟᱜᱼᱟ, ᱡᱟ ᱵᱩᱡᱷᱟᱹᱜ ᱠᱟᱱᱟ ᱠᱟᱛᱷᱟ᱾ ᱠᱟᱨᱚᱱ ᱦᱩᱭᱩᱜ ᱠᱟᱱᱟ, ᱟᱭᱟᱜ ᱫᱤᱥᱚᱢ ᱜᱮᱛᱚ ᱵᱟᱭ ᱥᱟᱢᱵᱲᱟᱣ ᱫᱟᱲᱮᱭᱟᱜ ᱠᱟᱱᱟ᱾ ᱟᱵᱚᱣᱟᱜ ᱡᱟᱦᱟᱸ ᱥᱟᱱᱛᱟᱞ ᱯᱟᱨᱜᱟᱱᱟ ᱨᱮᱱᱟᱜ ᱨᱤᱛᱤ ᱨᱮᱣᱟᱡᱽ ᱡᱮᱴᱟ ᱢᱮᱱᱟᱜᱼᱟ, ᱥᱤᱥᱴᱮᱢ ᱢᱮᱱᱟᱜᱼᱟ, ᱡᱟᱦᱟᱸᱭ ᱴᱷᱮᱱ ᱵᱚᱱ ᱫᱟᱞ ᱦᱚᱪᱚᱜ ᱠᱟᱱᱟ, ᱟᱵᱚ ᱜᱮ ᱵᱟᱭ ᱨᱚᱠᱠᱷᱟ ᱫᱟᱲᱮᱭᱟᱵᱚᱱ ᱠᱟᱱᱟ, ᱟᱵᱚᱣᱟᱜ ᱵᱟᱭ ᱨᱚᱠᱠᱷᱟ ᱫᱟᱲᱮᱭᱟᱵᱚᱱ ᱠᱟᱱᱟ, ᱛᱚ ᱟᱭᱟᱜ ᱡᱚᱛᱚ ᱜᱚᱴᱟ ᱫᱤᱥᱚᱢ ᱫᱚ ᱪᱤᱠᱟᱛᱮ ᱨᱚᱠᱠᱷᱟᱭᱟ? ᱴᱷᱤᱠ ᱜᱮᱭᱟ, ᱛᱚ ᱚᱱᱟᱜᱤᱧ ᱞᱟᱹᱭ ᱟᱯᱮ ᱠᱟᱱᱟ ᱜᱟᱛᱮ ᱠᱚ, ᱮᱢᱚᱱ ᱢᱤᱫᱴᱮᱡ ᱫᱤᱱ ᱦᱤᱡᱩᱜ ᱛᱟᱵᱚᱱᱟ, ᱮᱢᱚᱱ ᱢᱤᱫᱴᱮᱡ ᱫᱤᱱ ᱦᱤᱡᱩᱜ ᱛᱟᱵᱚᱱᱟ, ᱞᱟᱥᱴᱮ ᱵᱮᱞᱟ, ᱞᱟᱥᱴ ᱨᱮ ᱪᱮᱫ ᱪᱤᱠᱟᱹᱜᱼᱟ ᱵᱟᱲᱟᱭᱟ ᱯᱮ? ᱟᱵᱚ ᱥᱟᱱᱛᱟᱞ ᱯᱟᱨᱜᱟᱱᱟ ᱨᱮᱱ ᱛᱤᱱᱟᱹᱜ ᱜᱟᱱ ᱦᱚᱲ ᱢᱮᱱᱟᱜ ᱵᱚᱱᱟ, ᱟᱵᱚ ᱵᱚᱱ ᱡᱚᱞᱦᱟ ᱯᱟᱨᱜᱟᱱᱟ ᱨᱮᱵᱚᱱ ᱯᱚᱨᱤᱱᱚᱛᱤᱜᱼᱟ᱾ ᱡᱮᱭᱥᱮ ᱠᱤ ᱱᱩᱭ ᱵᱚᱭᱦᱟ, ᱧᱮᱞᱮ ᱠᱟᱱ ᱜᱮᱭᱟ ᱯᱮ, ᱱᱩᱭ ᱫᱚ ᱥᱟᱱᱛᱟᱲ ᱠᱟᱱ ᱜᱮᱭᱟᱭ ᱱᱟᱦᱟᱜ᱾ ᱱᱩᱭ ᱡᱟᱦᱟᱸ ᱯᱮ ᱧᱮᱞᱮ ᱠᱟᱱᱟ, ᱱᱩᱭ ᱦᱚᱸ ᱥᱟᱱᱛᱟᱲ ᱠᱟᱱ ᱜᱮᱭᱟ᱾ ᱟᱨ ᱱᱚᱣᱟ ᱥᱟᱨ ᱡᱟᱦᱟᱸᱭ ᱯᱮ ᱧᱮᱞᱮ ᱠᱟᱱᱟ, ᱱᱩᱭ ᱦᱚᱸᱭ ᱥᱟᱱᱛᱟᱲ ᱠᱟᱱ ᱜᱮᱭᱟ᱾ ᱵᱩᱡᱷᱟᱹᱣ? ᱵᱟᱱᱟᱨ ᱠᱤᱱᱛᱩ ᱠᱤᱱ ᱥᱟᱱᱛᱟᱲ ᱠᱟᱱᱟ᱾ ᱢᱮᱱᱠᱷᱟᱱ ᱱᱩᱠᱤᱱ ᱵᱷᱳᱥᱲᱤ ᱣᱟᱞᱟ, ᱱᱩᱠᱤᱱ ᱥᱩᱠᱨᱤ ᱦᱚᱯᱚᱱ, ᱟᱫᱷᱟ ᱦᱚᱲ ᱟᱫᱷᱟ ᱢᱩᱥᱞᱟᱹ, ᱱᱩᱠᱤᱱ ᱥᱟᱞᱟᱜ ᱢᱩᱥᱞᱟᱹ ᱨᱮ ᱵᱚᱞᱚ ᱠᱟᱛᱮ ᱟᱵᱚᱣᱟᱜ ᱥᱟᱱᱛᱟᱲ ᱥᱚᱢᱟᱡᱽ ᱨᱮᱱᱟᱜ, ᱥᱟᱱᱛᱟᱲ ᱯᱟᱨᱜᱟᱱᱟ ᱨᱮᱱᱟᱜ ᱫᱷᱟᱹᱡᱤᱭᱟᱹ ᱠᱤᱱ ᱩᱲᱟᱹᱣ ᱠᱟᱜᱼᱟ᱾ ᱱᱩᱭ ᱵᱷᱳᱥᱲᱤ ᱣᱟᱞᱟ ᱫᱚ ᱤᱧ ᱫᱚ ᱧᱩᱛᱩᱢ ᱫᱚ ᱵᱟᱹᱧ ᱞᱟᱹᱭ ᱫᱟᱲᱮᱭᱟᱜ ᱠᱟᱱᱟ ᱱᱟᱦᱟᱜ᱾ ᱱᱚᱜᱼᱚ ᱱᱩᱭᱴᱟᱜ ᱵᱷᱳᱥᱲᱤ ᱣᱟᱞᱟᱣᱟᱜ ᱧᱩᱛᱩᱢ ᱫᱚ ᱦᱩᱭᱩᱜ ᱠᱟᱱᱟ ᱟᱵᱫᱩᱞ ᱠᱟᱞᱟᱢ ᱴᱩᱰᱩ᱾ ᱴᱷᱤᱠ ᱜᱮᱭᱟ, ᱱᱩᱭ ᱵᱷᱳᱥᱲᱤ ᱣᱟᱞᱟ ᱧᱩᱛᱩᱢ ᱫᱚ ᱦᱩᱭᱩᱜ ᱠᱟᱱᱟ ᱟᱵᱫᱩᱞ ᱠᱟᱞᱟᱢ ᱴᱩᱰᱩ᱾ ᱦᱮᱸ, ᱱᱩᱭ ᱞᱮᱠᱟ ᱜᱮ ᱱᱟᱦᱟᱜ ᱢᱤᱫ ᱫᱤᱱ ᱦᱤᱞᱳᱜ ᱟᱵᱚ ᱥᱟᱱᱟᱢ ᱡᱚᱞᱦᱟ ᱜᱮ ᱵᱮᱱᱟᱣ ᱪᱟᱵᱟ ᱦᱩᱭᱩᱜ ᱛᱟᱵᱚᱱᱟ᱾ ᱱᱚᱝᱠᱟ ᱡᱩᱫᱤ ᱱᱤᱛᱚᱝ ᱡᱩᱫᱤ ᱵᱟᱵᱚᱱ ᱮᱵᱷᱮᱱᱚᱜ ᱠᱷᱟᱱ, ᱵᱩᱡᱷᱟᱹᱣ ᱫᱟᱲᱮᱭᱟᱜ ᱠᱟᱱᱟ ᱯᱮ? ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱡᱟᱦᱟᱸ 2 ᱟᱜᱚᱥᱴ ᱨᱮ, 2 ᱟᱜᱚᱥᱴ ᱨᱮ, ᱴᱷᱤᱠ ᱜᱮᱭᱟ, ᱡᱟᱦᱟᱸ ᱨᱮᱞᱤ ᱦᱩᱭ ᱞᱮᱱᱟ, ᱢᱚᱦᱟ ᱨᱮᱞᱤ ᱡᱟᱦᱟᱸ ᱠᱚ ᱫᱚᱦᱚ ᱞᱮᱜᱼᱟ, ᱛᱚ ᱚᱱᱟ ᱢᱚᱦᱟ ᱨᱮᱞᱤ ᱨᱮ ᱟᱵᱚᱨᱮᱱ ᱵᱚᱵᱤᱛᱟ ᱢᱩᱨᱢᱩ ᱥᱤᱝᱜᱟᱨ, ᱴᱷᱤᱠ ᱜᱮᱭᱟ, ᱧᱮᱞᱮ ᱯᱮ, ᱥᱤᱝᱜᱟᱨ ᱦᱚᱸᱭ ᱦᱮᱡ ᱟᱠᱟᱱᱟ, ᱛᱚᱵᱮ ᱱᱩᱭ ᱥᱤᱝᱜᱟᱨ ᱟᱵᱚ ᱪᱮᱛᱟᱱ ᱨᱮ ᱫᱚᱨᱚᱫ ᱢᱮᱱᱟᱜ ᱛᱟᱭᱟ, ᱫᱟᱭᱟ ᱢᱮᱱᱟᱜ ᱛᱟᱭᱟ, ᱚᱱᱟ ᱠᱷᱟᱹᱛᱤᱨ ᱛᱮᱜᱮ ᱦᱮᱡ ᱠᱟᱱᱟ ᱱᱟᱦᱟᱜ᱾ ᱠᱟᱨᱚᱱ ᱩᱱᱤ ᱜᱩᱱᱟᱹᱱ ᱧᱟᱢ ᱫᱟᱲᱮᱭᱟᱜ ᱠᱟᱱᱟ ᱱᱤᱭᱟᱹ ᱯᱚᱨᱚᱵᱚᱨᱛᱤ ᱠᱟᱞ ᱨᱮ ᱪᱮᱫ ᱦᱩᱭ ᱫᱟᱲᱮᱭᱟᱜᱼᱟ᱾ ᱛᱮᱦᱮᱧ ᱡᱩᱫᱤ ᱱᱩᱠᱩ ᱜᱤᱫᱽᱨᱟᱹ ᱵᱟᱹᱧ ᱜᱚᱲᱚ ᱠᱚ ᱠᱷᱟᱡ, ᱛᱟᱦᱚᱞᱮ ᱱᱩᱭ ᱪᱮᱫ ᱪᱮᱠᱟ, ᱯᱚᱨᱮ ᱪᱮᱫ ᱦᱩᱭ ᱫᱟᱲᱮᱭᱟᱜᱼᱟ, ᱩᱱᱤ ᱢᱚᱸᱡᱽ ᱛᱮᱜᱮᱭ ᱵᱟᱲᱟᱭᱟ᱾ ᱚᱱᱟ ᱛᱮᱜᱮ ᱩᱱᱤ ᱫᱚ ᱟᱵᱚ ᱥᱚᱸᱜᱮ ᱜᱚᱲᱚᱜ ᱞᱟᱹᱜᱤᱫ ᱮ ᱦᱮᱡ ᱟᱠᱟᱱᱟ, ᱴᱷᱤᱠ ᱜᱮᱭᱟ᱾ ᱛᱚ ᱡᱚᱛᱚ ᱠᱷᱚᱡ ᱞᱟᱹᱴᱩ ᱫᱚ ᱦᱩᱭᱩᱜ ᱠᱟᱱᱟ ᱟᱵᱚ ᱥᱟᱱᱛᱟᱞ ᱯᱟᱨᱜᱟᱱᱟ ᱨᱮᱫᱚ ᱜᱚᱜᱚ ᱦᱚᱲ᱾ ᱟᱨ ᱜᱚᱜᱚ ᱦᱚᱲ ᱜᱮ ᱨᱚᱠᱠᱷᱟ ᱵᱟᱠᱚ ᱛᱟᱦᱮᱱ ᱛᱟᱵᱚᱱ ᱠᱷᱟᱡ, ᱟᱨ ᱟᱵᱚᱣᱟᱜ ᱚᱛ ᱦᱟᱥᱟ ᱡᱩᱫᱤ ᱨᱚᱠᱠᱷᱟ ᱵᱟᱝ ᱛᱟᱦᱮᱱ ᱛᱟᱵᱚᱱ ᱠᱷᱟᱡ, ᱛᱟᱦᱚᱞᱮ ᱫᱚ ᱚᱱᱟ ᱫᱤᱥᱚᱢ ᱨᱮᱱᱟᱜ, ᱚᱱᱟ ᱥᱟᱱᱛᱟᱞ ᱯᱟᱨᱜᱟᱱᱟ ᱨᱮᱱᱟᱜ ᱫᱚ ᱠᱳᱱᱳ ᱫᱟᱢ ᱵᱟᱹᱱᱩᱜᱼᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱚᱠᱟ ᱥᱟᱱᱛᱟᱞ ᱯᱟᱨᱜᱟᱱᱟ ᱨᱮ ᱜᱚᱜᱚ ᱦᱚᱲᱟᱜ ᱠᱳᱱᱳ ᱫᱟᱢ ᱵᱟᱹᱱᱩᱜᱼᱟ, ᱚᱠᱟ ᱥᱟᱱᱛᱟᱞ ᱯᱟᱨᱜᱟᱱᱟ ᱨᱮ ᱜᱚᱜᱚ ᱦᱚᱲᱟᱜ ᱠᱳᱱᱳ ᱢᱩᱞᱞᱚ ᱵᱟᱹᱱᱩᱜᱼᱟ, ᱚᱠᱟ ᱥᱟᱱᱛᱟᱞ ᱯᱟᱨᱜᱟᱱᱟ ᱨᱮ ᱟᱯᱱᱟᱨ ᱚᱛ ᱦᱟᱥᱟ ᱠᱷᱟᱱᱟ ᱛᱮ ᱫᱟᱞ ᱵᱚᱱ ᱡᱚᱢᱮᱫ ᱠᱟᱱᱟ, ᱚᱠᱟ ᱚᱛ ᱦᱟᱥᱟ ᱟᱵᱚ ᱵᱟᱵᱚᱱ ᱵᱟᱧᱪᱟᱣ ᱫᱟᱲᱮᱭᱟᱜ ᱠᱟᱱᱟ, ᱛᱚ ᱱᱚᱣᱟ ᱥᱟᱱᱛᱟᱞ ᱯᱟᱨᱜᱟᱱᱟ ᱫᱚ ᱥᱟᱵ ᱠᱟᱜ ᱯᱮ ᱪᱟᱵᱟᱜ ᱥᱮᱫ ᱜᱮ ᱪᱟᱞᱟᱣ ᱠᱟᱱᱟ᱾ ᱦᱮᱸ ᱜᱟᱛᱮ ᱠᱚ, ᱱᱚᱣᱟ ᱜᱮ ᱥᱟᱹᱨᱤ ᱠᱟᱛᱷᱟ ᱠᱟᱱᱟ᱾ ᱛᱚ ᱮᱵᱷᱮᱱᱚᱜ ᱛᱟᱵᱚᱱ ᱯᱮ ᱫᱤᱥᱚᱢ ᱨᱮᱱ ᱵᱚᱭᱦᱟ ᱠᱚ, ᱫᱤᱥᱚᱢ ᱨᱮᱱ ᱠᱚᱲᱟ ᱠᱚ, ᱡᱟᱦᱟᱸ ᱛᱤᱱᱟᱹᱜ ᱜᱮᱵᱚᱱ ᱠᱷᱮᱞᱳᱰ ᱠᱮᱫᱟ ᱤᱭᱩᱴᱩᱵᱽ ᱨᱮ, ᱛᱚ ᱤᱱᱟᱹᱜ ᱜᱮᱵᱚᱱ ᱠᱷᱮᱞᱳᱰᱟ᱾ ᱱᱤᱛᱚᱝ ᱫᱚ ᱥᱟᱱᱛᱟᱞ ᱥᱚᱢᱟᱡᱽ, ᱥᱟᱱᱛᱟᱞ ᱯᱟᱨᱜᱟᱱᱟ ᱧᱩᱛᱩᱢ ᱛᱮ ᱵᱷᱤᱰᱤᱭᱳ ᱵᱚᱱ ᱵᱮᱱᱟᱣᱟ ᱟᱨ ᱵᱚᱱ ᱵᱷᱟᱭᱨᱟᱞᱟ ᱟᱨ ᱵᱚᱱ ᱥᱟᱯᱳᱨᱴ ᱟᱠᱚᱣᱟ ᱱᱩᱠᱩ ᱦᱚᱲ᱾ ᱦᱟᱡᱟᱨ ᱚᱸᱰᱮ ᱵᱟᱵᱚᱱ ᱪᱟᱞᱟᱣ ᱥᱮᱴᱮᱨ ᱫᱟᱲᱮᱭᱟᱜ, ᱢᱮᱱᱠᱷᱟᱱ ᱟᱵᱚ ᱛᱤᱱᱟᱹᱜ ᱜᱟᱱ ᱤᱭᱩᱴᱩᱵᱟᱨ ᱢᱮᱱᱟᱜ ᱵᱚᱱᱟ ᱥᱮ ᱵᱚᱭᱦᱟ ᱠᱚ ᱢᱮᱱᱟᱜ ᱯᱮᱭᱟ, ᱟᱵᱚ ᱡᱚᱛᱚ ᱦᱚᱲ ᱢᱤᱞᱮ ᱛᱮ ᱱᱚᱣᱟ ᱢᱟᱢᱞᱟ ᱱᱤᱭᱮ ᱛᱮᱵᱚᱱ ᱛᱷᱚᱲᱟ ᱵᱚᱱ ᱫᱟᱞᱫᱟᱞᱟᱣ ᱠᱟᱜ ᱞᱟᱹᱜᱤᱫ᱾ ᱦᱮᱸ, ᱥᱟᱹᱨᱤᱜᱮ ᱥᱟᱱᱛᱟᱞ ᱦᱚᱯᱚᱱ ᱢᱤᱫ ᱡᱳᱴ ᱜᱮᱭᱟ ᱠᱚ, ᱱᱚᱣᱟ ᱵᱚᱱ ᱫᱮᱠᱷᱟᱣ ᱠᱟᱜ ᱞᱟᱹᱜᱤᱫ, ᱫᱮᱠᱷᱟᱣ ᱡᱟᱹᱨᱩᱲ ᱠᱟᱱ ᱛᱟᱵᱚᱱᱟ᱾ ᱴᱷᱤᱠ ᱜᱮᱭᱟ, ᱛᱚ ᱤᱧ ᱫᱚ ᱚᱱᱟᱜᱤᱧ ᱢᱮᱱᱫᱟ ᱡᱮ ᱟᱯᱮ ᱫᱚ ᱢᱚᱱ ᱨᱮ ᱪᱮᱫ ᱞᱮᱠᱟ ᱯᱮ ᱟᱹᱭᱠᱟᱹᱣ ᱫᱟ, ᱵᱟᱯᱮ ᱟᱹᱭᱠᱟᱹᱣ ᱫᱟ, ᱤᱧ ᱫᱚ ᱥᱚᱡᱟ ᱱᱚᱰᱮ ᱡᱩᱞᱩᱜ ᱠᱟᱱ ᱛᱤᱧᱟ ᱱᱚᱰᱮ᱾ ᱦᱮᱸ ᱜᱟᱛᱮ ᱠᱚ, ᱛᱚᱵᱮ ᱥᱟᱹᱨᱤ ᱠᱟᱛᱷᱟ ᱯᱮ ᱟᱸᱡᱚᱢᱮᱫ ᱠᱟᱱᱟ, ᱤᱧ ᱫᱚ ᱱᱚᱰᱮ ᱡᱩᱞᱩᱜ ᱠᱟᱱ ᱛᱤᱧᱟ᱾ ᱛᱚᱵᱮ ᱱᱤᱭᱟᱹ ᱚᱠᱛᱮ ᱨᱮ ᱤᱧ ᱫᱚ ᱱᱟᱦᱟᱜ ᱡᱷᱟᱲᱠᱷᱚᱸᱰ ᱨᱮ ᱵᱟᱹᱱᱩᱧᱟ᱾ ᱡᱩᱫᱤ ᱡᱷᱟᱲᱠᱷᱚᱸᱰ ᱨᱮᱧ ᱛᱟᱦᱮᱱ ᱠᱷᱟᱡ, ᱤᱧ ᱫᱚ ᱡᱟᱦᱟᱸ ᱠᱚ ᱨᱮᱞᱤᱭᱮᱫ ᱠᱟᱱᱟ, ᱚᱸᱰᱮ ᱜᱮ ᱯᱮ ᱧᱟᱢ ᱛᱤᱧᱟ᱾ ᱛᱚᱵᱮ ᱤᱧ ᱱᱤᱭᱟᱹ ᱚᱠᱛᱚ ᱨᱮ ᱡᱷᱟᱲᱠᱷᱚᱸᱰ ᱨᱮ ᱵᱟᱹᱱᱩᱧᱟ, ᱚᱱᱟ ᱠᱟᱨᱚᱱ ᱛᱮ ᱡᱟᱦᱟᱱᱟᱜ ᱵᱟᱹᱲᱛᱤ ᱤᱧ ᱵᱟᱹᱧ ᱢᱮᱱ ᱫᱟᱲᱮᱭᱟᱜ ᱠᱟᱱᱟ᱾ ᱟᱯᱮ ᱥᱟᱦᱚᱥ ᱤᱧ ᱮᱢᱟ ᱯᱮᱭᱟ ᱥᱮ ᱵᱩᱫᱽᱫᱷᱤᱧ ᱮᱢᱟ ᱯᱮᱭᱟ ᱥᱮ ᱱᱚᱞᱮᱡᱽ ᱤᱧ ᱮᱢᱟ ᱯᱮᱭᱟ, ᱤᱧ ᱫᱚ ᱱᱤᱭᱟᱹ ᱴᱩᱠᱩ ᱜᱤᱧ ᱫᱟᱲᱮ ᱦᱟᱛᱟᱲᱟᱜ ᱠᱟᱱᱟ᱾ ᱤᱧ ᱦᱟᱸᱜ ᱟᱹᱰᱤ ᱩᱥᱟᱹᱨᱟ ᱜᱮ ᱯᱟᱥᱮᱡ ᱡᱷᱟᱲᱠᱷᱚᱸᱰ ᱫᱚᱧ ᱪᱟᱞᱟᱜ ᱜᱮᱭᱟ᱾ ᱛᱚ ᱚᱱᱟᱜᱤᱧ ᱢᱮᱱᱟ, ᱡᱟᱦᱟᱸ 2 ᱟᱜᱚᱥᱴ ᱨᱮ ᱨᱮᱞᱤ ᱦᱩᱭ ᱞᱮᱱᱟ, ᱚᱱᱟ ᱨᱮᱞᱤ ᱨᱮ ᱵᱚᱵᱤᱛᱟ ᱢᱩᱨᱢᱩ, ᱡᱟᱦᱟᱸᱭ ᱫᱚ ᱥᱟᱭᱤᱰ ᱠᱷᱚᱱ ᱵᱚᱱ ᱧᱮᱞ ᱧᱟᱢᱮ ᱠᱟᱱᱟ, ᱟᱭᱢᱟ ᱟᱭᱢᱟ ᱥᱮᱨᱮᱧ ᱥᱮ ᱟᱭᱢᱟ ᱟᱭᱢᱟ ᱮᱞᱵᱟᱢ ᱨᱮ ᱥᱮᱨᱮᱧ ᱵᱟᱲᱟ ᱟᱠᱟᱫᱼᱟ, ᱥᱤᱝᱜᱟᱨ ᱠᱟᱱᱟᱭ, ᱞᱟᱹᱴᱩ ᱥᱤᱝᱜᱟᱨ ᱠᱟᱱᱟᱭ᱾ ᱛᱚᱵᱮ ᱱᱩᱭ ᱜᱮ ᱢᱤᱫ ᱵᱟᱨ ᱠᱟᱛᱷᱟ ᱚᱱᱟ ᱨᱮᱞᱤ ᱨᱮ ᱞᱟᱹᱭ ᱥᱚᱫᱚᱨ ᱠᱟᱜᱼᱟ ᱟᱨ ᱪᱮᱫ ᱠᱚᱭ ᱢᱮᱱ ᱠᱟᱜᱼᱟ, ᱚᱱᱟ ᱛᱷᱚᱲᱟ ᱵᱚᱱ ᱟᱸᱡᱚᱢ ᱧᱚᱜ ᱛᱟᱭᱟ ᱵᱚᱠᱛᱚᱵᱚ, ᱴᱷᱤᱠ ᱜᱮᱭᱟ? ᱵᱷᱟᱞᱤ ᱢᱮᱱ ᱠᱟᱜᱼᱟ ᱥᱮ ᱵᱟᱹᱲᱤᱡ ᱮ ᱢᱮᱱ ᱠᱟᱜᱼᱟ, ᱚᱱᱟ ᱟᱵᱚ ᱵᱚᱱ ᱵᱟᱪᱷᱟᱣᱟ, ᱴᱷᱤᱠ ᱜᱮᱭᱟ? ᱛᱚ ᱪᱚᱞᱚ ᱜᱟᱛᱮ ᱠᱚ, ᱩᱱᱤᱭᱟᱜ ᱵᱷᱟᱥᱚᱱ ᱡᱮᱴᱟ ᱢᱮᱱᱟᱜᱼᱟ, ᱩᱱᱤᱭᱟᱜ ᱠᱟᱛᱷᱟ ᱡᱮᱴᱟ ᱨᱚᱲ ᱞᱮᱫᱟ, ᱡᱮᱴᱟ ᱵᱩᱡᱷᱟᱹᱣ ᱟᱵᱚᱱ ᱠᱟᱱᱟ, ᱚᱱᱟ ᱠᱚ ᱟᱸᱡᱚᱢ ᱠᱟᱜ ᱜᱮ ᱛᱟᱵᱚᱱ ᱠᱟᱛᱷᱟ᱾ ᱩᱱᱤ ᱚᱠᱚᱭ ᱠᱟᱱᱟᱭ ᱟᱵᱚᱨᱮᱱ ᱥᱚᱨᱠᱟᱨ, ᱩᱱᱤ ᱫᱚ ᱪᱮᱫᱟᱜ ᱡᱟᱹᱯᱤᱫ ᱟᱠᱟᱫᱟ ᱵᱚᱞᱮ ᱦᱮᱢᱟᱱᱛ ᱥᱚᱨᱮᱱ? ᱪᱮᱫ ᱵᱚᱞᱮ ᱪᱤᱠᱟᱭᱫᱟ? ᱟᱫᱚ ᱟᱵᱚ ᱜᱮᱛᱚ ᱵᱚᱱ ᱵᱷᱳᱴ ᱠᱟᱣᱫᱮ, ᱮᱠᱮᱱ ᱱᱤᱭᱟᱹ ᱢᱚᱛᱚ ᱵᱚᱱ ᱵᱷᱳᱴ ᱟᱫᱮ ᱛᱟᱦᱮᱸᱱᱟ᱾ ᱟᱫᱚ ᱱᱤᱛᱚᱜ ᱟᱨᱦᱚᱸ ᱦᱤᱡᱩᱜᱼᱟ ᱱᱟᱦᱟᱜ ᱱᱚᱣᱟ ᱤᱞᱮᱠᱥᱚᱱ, ᱱᱤᱛᱚᱜ ᱨᱮᱫᱚ ᱦᱮᱢᱟᱱᱛ ᱫᱚ ᱵᱚᱞᱮ ᱵᱟᱵᱚᱱ ᱵᱷᱳᱴ ᱟᱭᱟ, ᱢᱟ ᱤᱧᱤᱧ ᱢᱮᱱᱫᱟ, ᱢᱟ ᱡᱟᱦᱟᱱᱟᱜ ᱜᱮᱯᱮ ᱢᱮᱱ᱾ ᱦᱮᱸ, ᱵᱟᱵᱚᱱ᱾ ᱛᱚᱵᱮ ᱟᱫᱚ ᱚᱱᱟ ᱢᱮᱱ ᱠᱟᱛᱷᱟ ᱤᱧ ᱱᱚᱣᱟᱧ ᱢᱮᱱᱫᱟ, ᱚᱱᱮ ᱡᱮᱵᱚᱱ ᱟᱹᱭᱠᱟᱹᱣ ᱞᱟᱹᱜᱤᱫ ᱵᱚᱱ ᱵᱚᱫᱚᱞ ᱞᱟᱹᱜᱤᱫ᱾ ᱟᱨ ᱡᱩᱫᱤ ᱟᱡ ᱠᱚ ᱡᱟᱶᱟᱭᱚᱜ ᱠᱟᱱ, ᱟᱵᱚᱨᱮᱱ ᱦᱚᱲ ᱠᱩᱲᱤ, ᱱᱚᱣᱟ ᱪᱤᱠᱟᱹ ᱛᱮᱵᱚᱱ ᱨᱚᱠᱟᱣᱟ, ᱱᱚᱣᱟ ᱢᱤᱫᱴᱮᱱ ᱟᱥᱚᱞ ᱠᱟᱛᱷᱟ᱾ ᱟᱨ ᱩᱱᱠᱩ ᱚᱱᱟ ᱟᱨᱟᱠᱥᱚᱱ ᱠᱚ ᱧᱟᱢ ᱟᱠᱟᱫ, ᱩᱱᱠᱩ ᱜᱮᱠᱚ ᱡᱤᱛᱟᱹᱜ ᱠᱟᱱ, ᱩᱱᱠᱩ ᱜᱮᱠᱚ ᱛᱤᱸᱜᱩᱜ ᱠᱟᱱ, ᱟᱵᱚ ᱱᱚᱣᱟ ᱪᱮᱫᱟᱜ ᱵᱟᱵᱚᱱ ᱨᱚᱲ ᱮᱫᱟ ᱟᱨ ᱪᱮᱫᱟᱜ ᱵᱚᱱ ᱛᱷᱤᱨ ᱟᱠᱟᱱᱟ? ᱡᱮᱢᱚᱱ ᱱᱚᱣᱟ ᱠᱚᱫᱚ ᱵᱚᱱ ᱢᱮᱫ ᱞᱩᱛᱩᱨᱟᱜ ᱢᱟ ᱟᱨ ᱱᱚᱣᱟ ᱨᱮ ᱟᱵᱚ ᱡᱟᱦᱟᱱᱟᱜ ᱚᱱᱠᱟᱱᱟᱜ ᱢᱤᱫ ᱡᱩᱴ ᱠᱟᱛᱮ ᱟᱨ ᱢᱤᱫ ᱴᱷᱤᱠᱟᱹᱱ ᱠᱟᱛᱮ ᱵᱚᱞᱮ ᱮᱠᱫᱚᱢ ᱢᱤᱫ ᱥᱟᱶ ᱛᱮᱜᱮ ᱵᱚᱱ ᱛᱟᱲᱟᱢ ᱟᱨ ᱢᱤᱫ ᱞᱮᱠᱟᱛᱮ ᱡᱚᱛᱚ ᱵᱚᱱ ᱠᱟᱹᱢᱤ ᱞᱮᱠᱷᱟᱱ ᱩᱱᱠᱩ ᱡᱩᱞᱦᱟ ᱡᱟᱶᱟᱭᱚᱜ ᱟᱨ ᱱᱚᱣᱟ ᱡᱮ ᱩᱱᱠᱩ ᱠᱚ ᱵᱩᱡᱷᱟᱹᱜ ᱠᱟᱱᱟ ᱟᱨ ᱠᱚ ᱵᱟᱹᱱᱩᱜ ᱱᱚᱣᱟ ᱵᱚᱱ ᱨᱚᱠᱟᱣᱟ᱾ ᱚᱱᱠᱟᱱ ᱠᱚ ᱠᱚ ᱛᱤᱸᱜᱩ ᱞᱮᱱᱠᱷᱟᱱ ᱚᱱᱠᱟᱱ ᱠᱚᱫᱚ ᱟᱵᱚ ᱵᱚᱱ ᱜᱟᱞᱢᱟᱨᱟᱣ ᱜᱚᱴᱟᱭᱟ ᱟᱨ ᱮᱠᱟᱞ ᱵᱷᱳᱴ ᱜᱮ ᱵᱟᱵᱚᱱ ᱮᱢᱟ ᱠᱚᱣᱟ ᱟᱨ ᱵᱟᱵᱚᱱ ᱡᱤᱛᱟᱹᱣ ᱦᱚᱪᱚ ᱠᱚᱣᱟ᱾ ᱡᱟᱦᱟᱸ ᱞᱮᱠᱟ ᱠᱚᱜᱮ ᱟᱵᱚᱨᱮᱱ ᱦᱚᱲ ᱠᱚ ᱛᱤᱸᱜᱩ ᱠᱚᱜ, ᱩᱱᱠᱩ ᱜᱮ ᱵᱚᱨᱚᱝ ᱵᱚᱱ ᱡᱤᱛᱟᱹᱣ ᱠᱚᱣᱟ᱾ ᱚᱱᱠᱟᱱ ᱡᱩᱞᱦᱟ ᱡᱟᱶᱟᱭ ᱫᱤᱠᱩ ᱡᱟᱶᱟᱭ ᱴᱷᱮᱡ ᱫᱚ ᱵᱟᱝ᱾ ᱪᱤᱠᱟᱹᱛᱮ ᱚᱱᱠᱟᱱ ᱠᱚ ᱵᱚᱞᱮ ᱵᱚᱱ ᱟᱵᱚ ᱫᱚᱵᱚᱱ ᱠᱩᱥᱤ ᱠᱚ ᱠᱟᱱᱟ? ᱟᱪᱪᱷᱟ᱾ ᱛᱚ ᱜᱟᱛᱮ ᱠᱚ, ᱯᱷᱟᱭᱱᱟᱞᱤ ᱡᱮᱴᱟ ᱵᱷᱤᱰᱤᱭᱳ ᱠᱞᱤᱯ ᱛᱟᱦᱮᱸ ᱠᱟᱱᱟ ᱟᱵᱚ ᱵᱚᱵᱤᱛᱟ ᱢᱩᱨᱢᱩᱣᱟᱜ, ᱥᱤᱝᱜᱟᱨ ᱵᱚᱵᱤᱛᱟ ᱢᱩᱨᱢᱩ, ᱛᱚ ᱛᱤᱱᱟᱹᱜ ᱮ ᱥᱟᱯᱳᱨᱴ ᱟᱵᱚᱱᱟ ᱵᱚᱱᱟ, ᱛᱤᱱᱟᱹᱜ ᱥᱟᱯᱳᱨᱴ ᱮ ᱮᱢᱟ ᱵᱚᱱ ᱠᱟᱱᱟ᱾ ᱛᱮᱦᱮᱧ ᱱᱩᱭ ᱫᱮᱠᱷᱟ ᱫᱮᱠᱷᱤ ᱟᱨᱦᱚᱸ ᱱᱟᱦᱟᱜ ᱱᱚᱝᱠᱟᱱ ᱠᱚ ᱦᱤᱡᱩᱜᱚᱜ ᱜᱮᱭᱟ, ᱵᱟᱝ ᱫᱚ ᱵᱟᱝ᱾ ᱛᱚᱵᱮ ᱱᱚᱣᱟ ᱥᱚᱢᱚᱭ ᱫᱚ ᱡᱚᱛᱚ ᱦᱚᱲ ᱜᱮ ᱥᱟᱯᱳᱨᱴ ᱡᱟᱹᱨᱩᱲ ᱠᱟᱱᱟ, ᱱᱟᱭᱚᱠ ᱠᱟᱱ ᱟᱨ ᱜᱟᱭᱚᱠ ᱠᱟᱱ ᱟᱨ ᱥᱤᱝᱜᱟᱨ ᱠᱟᱱ ᱟᱨ ᱥᱟᱱᱛᱟᱞ ᱯᱟᱨᱜᱟᱱᱟ ᱛᱤᱱᱟᱹᱜ ᱥᱚᱝᱜᱚᱴᱷᱚᱱ ᱢᱮᱱᱟᱜ ᱠᱚᱣᱟ, ᱱᱤᱭᱟᱹ ᱥᱚᱢᱚᱭ ᱫᱚ ᱜᱚᱲᱚ ᱫᱚᱨᱠᱟᱨ ᱠᱟᱱᱟ᱾ ᱠᱟᱨᱚᱱ ᱟᱵᱚ ᱥᱟᱱᱛᱟᱞ ᱥᱚᱢᱟᱡᱽ ᱵᱟᱠᱷᱨᱟ ᱛᱮᱜᱮ ᱛᱮᱦᱮᱧ ᱟᱞᱮ ᱡᱩᱫᱤ ᱵᱟᱯᱮ ᱵᱟᱧᱪᱟᱣ ᱞᱮᱭᱟ, ᱟᱞᱮ ᱡᱩᱫᱤ ᱵᱟᱯᱮ ᱜᱚᱲᱚ ᱞᱮᱭᱟ, ᱟᱯᱮᱭᱟᱜ ᱥᱮᱨᱮᱧ ᱫᱚ ᱧᱮᱞᱟᱭ ᱚᱠᱚᱭ? ᱧᱮᱞᱟᱠᱚ ᱚᱠᱚᱭ? ᱥᱟᱱᱛᱟᱞ ᱯᱟᱨᱜᱟᱱᱟ ᱜᱮ ᱡᱩᱫᱤ ᱵᱟᱝ ᱵᱟᱧᱪᱟᱜᱼᱟ, ᱥᱟᱱᱛᱟᱞ ᱯᱟᱨᱜᱟᱱᱟ ᱨᱮᱱ ᱦᱚᱲ ᱜᱮ ᱡᱩᱫᱤ ᱵᱟᱠᱚ ᱵᱟᱧᱪᱟᱜᱼᱟ, ᱚᱛ ᱦᱟᱥᱟ ᱵᱟᱝ ᱵᱟᱧᱪᱟᱜᱼᱟ, ᱛᱟᱦᱞᱮ ᱟᱯᱮ ᱥᱮᱨᱮᱧ ᱯᱮ ᱵᱮᱱᱟᱣᱟ ᱚᱠᱚᱭ ᱵᱟᱠᱷᱨᱟ ᱛᱮ? ᱚᱠᱚᱭ ᱧᱮᱞ ᱛᱟᱯᱮᱭᱟ? ᱠᱟᱛᱷᱟ ᱫᱚ ᱚᱱᱟ ᱠᱟᱱᱟ᱾ ᱟᱫᱚ ᱚᱱᱟᱛᱮ ᱨᱤᱠᱳᱭᱮᱥᱴ ᱢᱮᱱᱟᱜᱼᱟ, ᱡᱚᱛᱚ ᱦᱚᱲ ᱴᱷᱮᱱ ᱜᱮ ᱱᱮᱦᱚᱨ ᱢᱮᱱᱟᱜᱼᱟ ᱡᱮ ᱵᱚᱞᱮ ᱱᱚᱣᱟ ᱡᱟᱦᱟᱸ ᱞᱟᱹᱲᱦᱟᱹᱭ ᱠᱟᱱᱟ, ᱟᱵᱚ ᱢᱤᱫ ᱦᱚᱲᱟᱜ ᱞᱟᱹᱲᱦᱟᱹᱭ ᱫᱚ ᱵᱟᱝ ᱠᱟᱱᱟ᱾ ᱥᱟᱱᱟᱢ ᱛᱤᱱᱟᱹᱜ ᱜᱟᱱ ᱥᱟᱱᱛᱟᱞ ᱢᱮᱱᱟᱜ ᱵᱚᱱᱟ, ᱛᱤᱱᱟᱹᱜ ᱜᱟᱱ ᱱᱚᱣᱟ ᱡᱷᱟᱲᱠᱷᱚᱸᱰ ᱯᱚᱱᱚᱛ ᱨᱮ ᱛᱤᱱᱟᱹᱜ ᱜᱟᱱ ᱥᱟᱱᱛᱟᱞ ᱢᱮᱱᱟᱜ ᱵᱚᱱᱟ ᱱᱤᱭᱟᱹ ᱚᱠᱛᱚ ᱨᱮ, ᱛᱚ ᱱᱩᱠᱩ ᱴᱷᱮᱱ ᱨᱤᱠᱳᱭᱮᱥᱴ ᱛᱟᱦᱮᱱ ᱠᱟᱱᱟ, ᱢᱟ ᱵᱚᱱ ᱡᱟᱣᱨᱟᱜᱼᱟ ᱟᱨ ᱡᱟᱣᱨᱟ ᱠᱟᱛᱮ ᱱᱚᱣᱟ ᱵᱚᱱ ᱢᱳᱠᱟᱵᱤᱞᱟᱭᱟ ᱡᱮ ᱪᱮᱫ ᱠᱟᱱᱟ ᱵᱟᱝ ᱠᱟᱱᱟ, ᱴᱷᱤᱠ ᱜᱮᱭᱟ᱾ ᱛᱚ ᱵᱚᱵᱤᱛᱟ ᱢᱩᱨᱢᱩ ᱚᱸᱰᱮ ᱪᱮᱫ ᱮ ᱢᱮᱱ ᱠᱮᱫᱟ? ᱩᱱᱤ ᱢᱮᱱᱫᱟ ᱡᱮ ᱵᱚᱞᱮ ᱡᱷᱟᱲᱠᱷᱚᱸᱰ ᱥᱚᱨᱠᱟᱨ ᱛᱮᱦᱮᱧ ᱵᱟᱭ ᱢᱮᱫ ᱞᱩᱛᱩᱨ ᱵᱚᱱᱟ, ᱵᱟᱭ ᱧᱮᱞ ᱵᱚᱱ ᱠᱟᱱᱟ, ᱵᱟᱭ ᱧᱮᱞᱮᱫ ᱵᱚᱱᱟ, ᱛᱟᱦᱞᱮ ᱩᱱᱤ ᱵᱚᱱ ᱵᱷᱳᱴ ᱟᱭᱟ ᱪᱮᱫᱟᱜ? ᱩᱱᱤᱭᱟᱜ ᱫᱟᱲᱮ ᱢᱟ ᱟᱵᱚ ᱴᱷᱮᱡ ᱜᱮᱛᱚ, ᱩᱱᱤᱭᱟᱜ ᱡᱮᱴᱟ ᱯᱟᱵᱮᱨ ᱢᱮᱱᱟᱜᱼᱟ, ᱩᱱᱤ ᱫᱚ ᱢᱤᱫᱴᱮᱡ ᱜᱚᱰᱮᱛ ᱠᱟᱱᱟᱭ, ᱢᱤᱫᱴᱮᱡ ᱯᱟᱛᱟᱝ ᱵᱚᱱ ᱢᱮᱱ ᱫᱟᱲᱮᱭᱟᱜᱼᱟ ᱦᱤᱱᱫᱤ ᱛᱮᱫᱚ, ᱜᱚᱰᱮᱛ ᱵᱚᱱ ᱢᱮᱛᱟ ᱠᱚᱣᱟ ᱦᱚᱲ ᱛᱮᱫᱚ᱾ ᱛᱚ ᱩᱱᱤ ᱫᱚ ᱪᱮᱛᱟᱱ ᱨᱮ ᱚᱴᱟᱝ ᱵᱟᱲᱟᱭ ᱠᱟᱱᱟ, ᱛᱚ ᱩᱱᱤᱭᱟᱜ ᱵᱟᱵᱮᱨ ᱫᱚ ᱟᱵᱚ ᱴᱷᱮᱡ ᱢᱮᱱᱟᱜᱼᱟ, ᱟᱵᱚ ᱴᱷᱮᱡ ᱢᱮᱱᱟᱜᱼᱟ᱾ ᱛᱚ ᱩᱱᱤ ᱚᱨ ᱯᱷᱮᱰᱮ ᱛᱮᱫᱚ ᱟᱨ ᱩᱱᱤᱭᱟᱜ ᱵᱟᱵᱮᱨ ᱜᱮᱫ ᱞᱟᱹᱜᱤᱫ ᱛᱮᱫᱚ ᱟᱵᱚ ᱫᱚ ᱥᱚᱢᱚᱭ ᱫᱚ ᱵᱟᱝ ᱞᱟᱜᱟᱣ ᱵᱚᱱᱟ᱾ ᱛᱚᱵᱮ ᱚᱱᱟ ᱞᱟᱹᱜᱤᱫ ᱛᱮ ᱟᱵᱚ ᱢᱤᱫ ᱡᱚᱴᱚ ᱦᱩᱭᱩᱜ ᱛᱟᱵᱚᱱᱟ, ᱛᱚᱵᱮ ᱛᱚᱵᱚᱱ ᱫᱟᱲᱮᱭᱟᱜᱼᱟ ᱤᱱᱟᱹ ᱥᱚᱢᱚᱭ ᱫᱚ, ᱵᱟᱝᱠᱷᱟᱱ ᱵᱟᱵᱚᱱ ᱫᱟᱲᱮᱭᱟᱜᱼᱟ᱾ ᱛᱚ ᱠᱟᱛᱷᱟ ᱫᱚ ᱚᱱᱟᱜᱮ ᱢᱮᱱ ᱦᱚᱪᱚ ᱠᱮᱫᱟ ᱡᱮ ᱵᱚᱞᱮ ᱵᱚᱵᱤᱛᱟ ᱢᱩᱨᱢᱩ ᱫᱚ᱾ ᱟᱨ ᱡᱟᱦᱟᱸ ᱥᱟᱱᱛᱟᱞ ᱥᱚᱢᱟᱡᱽ ᱨᱮ ᱡᱮ ᱠᱩᱲᱤ ᱜᱤᱫᱽᱨᱟᱹ ᱠᱚᱠᱚ ᱡᱟᱶᱟᱭᱚᱜ ᱠᱟᱱᱟ ᱟᱨ ᱮᱢᱮᱞᱮ ᱠᱚ ᱛᱤᱸᱜᱩᱜ ᱠᱟᱱᱟ ᱥᱮ ᱵᱤᱫᱷᱟᱭᱚᱠ ᱠᱚᱠᱚ ᱛᱤᱸᱜᱩᱜ ᱠᱟᱱᱟ, ᱱᱚᱝᱠᱟ ᱵᱷᱟᱞᱤ ᱵᱷᱟᱞᱤ ᱢᱚᱱᱛᱨᱤ ᱯᱚᱫ ᱨᱮᱠᱚ ᱪᱟᱞᱟᱜ ᱠᱟᱱᱟ, ᱛᱚ ᱱᱚᱣᱟ ᱨᱮᱱ ᱫᱟᱭ ᱦᱚᱸ ᱟᱵᱚ ᱠᱟᱱ ᱜᱮᱭᱟᱵᱚᱱ᱾ ᱟᱵᱚ ᱵᱚᱱ ᱵᱟᱲᱟᱭ ᱜᱮᱭᱟ ᱡᱮ ᱩᱱᱠᱩ ᱱᱚᱝᱠᱟ ᱱᱚᱝᱠᱟ ᱢᱩᱥᱞᱟᱹ ᱨᱮᱠᱚ ᱡᱟᱶᱟᱭ ᱠᱟᱱᱟ, ᱡᱚᱞᱦᱟ ᱨᱮᱠᱚ ᱡᱟᱶᱟᱭ ᱠᱟᱱᱟ, ᱛᱮᱦᱮᱧ ᱩᱱᱠᱩ ᱵᱷᱳᱴ ᱵᱚᱱ ᱮᱢᱟ ᱠᱚᱣᱟ ᱪᱮᱫᱟᱜ? ᱚᱱᱟ ᱫᱚ ᱚᱠᱚᱭ ᱜᱟᱹᱞᱛᱤ ᱠᱟᱱᱟ? ᱚᱱᱟ ᱫᱚ ᱟᱵᱚᱣᱟᱜ ᱜᱟᱹᱞᱛᱤ ᱠᱟᱱᱟ᱾ ᱟᱵᱚ ᱥᱩᱫᱷᱨᱟᱹ ᱞᱟᱜᱟᱣ ᱵᱚᱱᱟ᱾ ᱱᱤᱭᱟᱹ ᱱᱮᱠᱥᱴ ᱵᱤᱫᱷᱟᱱ ᱥᱚᱵᱷᱟ ᱨᱮᱜᱮ ᱵᱩᱡᱷᱟᱹᱜᱼᱟ ᱱᱟᱦᱟᱜ ᱛᱤᱱᱟᱹᱜ ᱜᱟᱱ ᱦᱚᱲ ᱡᱩᱢᱤᱫ ᱢᱮᱱᱟᱜ ᱵᱚᱱᱟ ᱥᱮ ᱵᱟᱹᱱᱩᱜ ᱵᱚᱱᱟ᱾ ᱡᱩᱫᱤ ᱱᱤᱭᱟᱹ ᱵᱤᱫᱷᱟᱱ ᱥᱚᱵᱷᱟ ᱵᱷᱳᱴ ᱨᱮ ᱡᱩᱫᱤ ᱵᱟᱵᱚᱱ ᱫᱟᱲᱮᱭᱮᱱᱟ, ᱡᱩᱫᱤ ᱦᱮᱢᱚᱱᱛ ᱥᱚᱨᱠᱟᱨ ᱜᱮ ᱡᱩᱫᱤ ᱡᱤᱛᱟᱹᱣ ᱮᱱᱟ, ᱛᱟᱦᱚᱞᱮ ᱜᱩᱱᱟᱹᱱᱚᱜ ᱯᱮ ᱡᱷᱟᱲᱠᱷᱚᱸᱰ ᱫᱚ ᱪᱟᱵᱟᱭᱮᱱᱟ, ᱪᱟᱵᱟᱜ ᱥᱮ ᱪᱟᱞᱟᱣᱱᱟ ᱟᱨᱠᱤ, ᱪᱟᱵᱟᱭᱮᱱᱟ ᱟᱨᱠᱤ, ᱚᱱᱟ ᱜᱩᱱᱟᱹᱱᱚᱜ ᱯᱮ᱾ ᱡᱩᱫᱤ ᱦᱮᱢᱚᱱᱛ ᱥᱚᱨᱮᱱ ᱜᱮ ᱡᱩᱫᱤ ᱡᱤᱛᱟᱹᱣ ᱞᱮᱱᱠᱷᱟᱱ, ᱠᱟᱛᱷᱟ ᱫᱚ ᱚᱱᱠᱟ ᱠᱟᱱᱟ, ᱴᱷᱤᱠ ᱜᱮᱭᱟ᱾ ᱛᱚ ᱱᱚᱜᱼᱚᱭ ᱡᱮ ᱮᱴᱟᱜ ᱠᱚ ᱩᱱᱠᱩ ᱠᱚ ᱡᱟᱶᱟᱭᱚᱜ ᱠᱟᱱᱟ, ᱛᱚ ᱱᱚᱣᱟ ᱠᱚ ᱵᱟᱨᱮ ᱛᱮᱦᱚᱸ ᱠᱟᱫᱟᱢ ᱨᱟᱠᱟᱵ ᱨᱮᱱᱟᱜ ᱮ ᱢᱮᱱ ᱠᱮᱫᱟ᱾ ᱛᱚ ᱡᱚᱛᱚ ᱠᱚᱲᱟ ᱠᱚ ᱨᱮᱵᱮᱱ ᱜᱮ ᱢᱮᱱᱟᱜ ᱠᱚᱣᱟ ᱱᱟᱦᱟᱜ, ᱠᱷᱟᱹᱞᱤ ᱠᱚᱞᱮᱡᱽ ᱠᱚᱲᱟ ᱢᱚᱛᱚ ᱜᱮ ᱧᱮᱞᱚᱜ ᱠᱟᱱᱟ ᱠᱚ, ᱠᱷᱟᱹᱞᱤ ᱠᱚᱞᱮᱡᱽ ᱠᱚᱲᱟ ᱢᱚᱛᱚ ᱠᱚ ᱧᱮᱞᱚᱜ ᱠᱟᱱᱟ᱾ ᱮᱴᱟᱜ ᱮᱴᱟᱜ ᱥᱚᱝᱜᱚᱴᱷᱚᱱ ᱨᱮᱱ ᱦᱚᱲ ᱫᱚ ᱵᱟᱹᱧ ᱧᱮᱞ ᱧᱟᱢᱮᱫ ᱠᱚᱣᱟ, ᱥᱮ ᱡᱟᱦᱟᱸᱭ ᱤᱥᱟᱹᱭ ᱫᱷᱚᱨᱚᱢ ᱨᱮᱱ ᱦᱚᱸ ᱵᱟᱝ ᱤᱧ ᱧᱮᱞ ᱧᱟᱢ ᱞᱮᱫ ᱠᱚᱣᱟ᱾ ᱟᱨ ᱥᱮ ᱥᱮᱸᱜᱮᱞ ᱚᱵᱷᱤᱡᱟᱱ ᱵᱚᱱ ᱟᱸᱡᱚᱢ ᱵᱟᱲᱟ ᱟᱠᱟᱫ ᱜᱮᱭᱟ, ᱛᱚ ᱱᱚᱣᱟ ᱥᱮᱸᱜᱮᱞ ᱚᱵᱷᱤᱡᱟᱱ, ᱦᱮᱸ, ᱴᱷᱤᱠ ᱜᱮᱭᱟ, ᱛᱚ ᱥᱟᱞᱠᱷᱟᱱ ᱢᱩᱨᱢᱩᱣᱟᱜ, ᱛᱚ ᱱᱚᱣᱟ ᱠᱚᱦᱚᱸ ᱵᱚᱱ ᱟᱸᱡᱚᱢ ᱵᱟᱲᱟ ᱟᱠᱟᱫ ᱜᱮᱭᱟ᱾ ᱛᱚᱵᱮ ᱚᱱᱟ ᱡᱟᱭᱜᱟ ᱨᱮᱫᱚ ᱥᱮᱴᱮᱨ ᱫᱚ ᱱᱤᱛ ᱦᱚᱸ ᱵᱟᱠᱚ ᱥᱮᱴᱮᱨ ᱠᱟᱱᱟ᱾ ᱩᱱᱤ ᱡᱟᱦᱟᱸ ᱢᱚᱱᱛᱨᱤ ᱢᱟ ᱢᱚᱱᱛᱨᱤ ᱠᱟᱱ ᱛᱟᱵᱚᱱ ᱩᱱᱤ ᱢᱟ, ᱛᱚ ᱩᱱᱤ ᱢᱟ ᱵᱟᱭ ᱥᱮᱴᱮᱨ ᱠᱟᱱ, ᱥᱴᱤᱯᱷᱟᱱ ᱴᱩᱰᱩ ᱮᱢᱟᱱ ᱛᱮᱢᱟᱱ ᱱᱩᱠᱩ ᱠᱚ ᱤᱥᱟᱹᱭ ᱫᱷᱚᱨᱚᱢ ᱨᱮᱱ ᱡᱟᱦᱟᱸ ᱢᱮᱱᱟᱜ ᱠᱚᱣᱟ, ᱢᱤᱫ ᱛᱮᱦᱚᱸ ᱵᱟᱝ, ᱱᱚᱝᱠᱟ ᱵᱩᱡᱷᱟᱹᱜ ᱠᱟᱱᱟ ᱯᱟᱥᱮᱡ ᱫᱚ ᱚᱱᱟ ᱠᱚ ᱠᱚᱞᱮᱡᱽ ᱨᱮᱫᱚ ᱱᱟᱦᱟᱜ ᱟᱵᱚ ᱵᱤᱱᱫᱤᱱ ᱫᱷᱚᱨᱚᱢ ᱨᱮᱱ ᱜᱮ ᱜᱤᱫᱽᱨᱟᱹ ᱫᱚᱠᱚ ᱠᱚᱞᱮᱡᱚᱜ ᱠᱟᱱᱟ, ᱱᱟᱦᱟᱜ ᱤᱥᱟᱹᱭ ᱨᱮᱱ ᱫᱚ ᱵᱟᱝ, ᱱᱚᱝᱠᱟ ᱵᱩᱡᱷᱟᱹᱜ ᱠᱟᱱᱟ᱾ ᱛᱚ ᱟᱹᱰᱤ ᱦᱤᱥᱟᱹᱵ ᱢᱮᱱᱟᱜ ᱛᱟᱠᱚᱣᱟ, ᱴᱷᱤᱠ ᱜᱮᱭᱟ᱾ ᱟᱨ ᱚᱠᱚᱭᱴᱟᱜ ᱱᱟᱦᱟᱜ ᱞᱟᱹᱭᱚᱜ ᱠᱟᱱᱟ, ᱱᱤᱭᱟᱹ ᱯᱚᱨᱮ ᱨᱮ ᱤᱧ ᱧᱮᱞᱮᱫ ᱠᱚᱣᱟ ᱡᱮ ᱵᱚᱞᱮ ᱚᱠᱚᱭᱴᱟᱜ ST ᱠᱟᱹᱱᱟᱹᱧ, ᱤᱧ ᱥᱟᱱᱛᱟᱞ ᱠᱟᱱᱟ, ᱟᱨ ᱟᱞᱮᱭᱟᱜ ᱫᱚ ᱟᱹᱰᱤ ᱢᱟᱨᱟᱝ ᱚᱵᱷᱤᱡᱟᱱ ᱠᱟᱱᱟ, ᱟᱹᱰᱤ ᱢᱟᱨᱟᱝ ᱤᱭᱟᱹ ᱢᱮᱱᱟᱜᱼᱟ, ᱥᱚᱝᱜᱚᱴᱷᱚᱱ ᱢᱮᱱᱟᱜᱼᱟ, ᱚᱠᱚᱭᱴᱟᱜ ᱞᱟᱹᱭ ᱵᱟᱲᱟᱭᱮᱫᱟ, ᱱᱮᱠᱥᱴ ᱨᱮ ᱤᱧᱟᱹᱜ ᱤᱧ ᱦᱟᱴᱟᱣᱮᱫ ᱠᱚᱣᱟ, ᱚᱠᱚᱭᱴᱟᱜ ᱞᱟᱹᱭ ᱵᱟᱲᱟᱜ ᱠᱟᱱᱟ, ᱤᱧ ᱧᱮᱞᱮ ᱠᱟᱱᱟ, ᱚᱱᱟᱧ ᱞᱟᱹᱭ ᱠᱟᱫᱟ᱾ ᱛᱚ ᱪᱚᱞᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱯᱮ ᱵᱟᱲᱟᱭ ᱦᱚᱪᱚᱧᱟ, ᱥᱟᱹᱨᱤ ᱪᱮᱫ ᱠᱟᱱᱟ ᱱᱟᱥᱮ ᱪᱮᱫ ᱠᱟᱱᱟ, ᱴᱷᱤᱠ ᱜᱮᱭᱟ᱾ ᱛᱚ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮᱧ ᱢᱩᱪᱟᱹᱫᱟ, ᱟᱨᱚ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾